ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱦᱳᱭ᱾ ᱟᱨ ᱱᱚᱣᱟ ᱫᱚ ᱦᱟᱸᱜ ᱥᱚᱱᱰᱮ ᱛᱟᱞᱟ ᱵᱷᱤᱰᱤᱭᱳ ᱠᱟᱱᱟ, ᱢᱮᱱᱠᱷᱟᱱ ᱥᱚᱱᱰᱮ ᱨᱮᱫᱚ ᱦᱟᱸᱜ ᱱᱚᱣᱟ ᱫᱚ ᱦᱟᱸᱜ ᱵᱟᱝ ᱥᱮᱴᱮᱨ ᱟᱠᱟᱱᱟ, ᱢᱚᱱᱰᱮ ᱨᱮ ᱦᱤᱡᱩᱜ ᱠᱟᱱᱟ᱾ ᱦᱳᱭ᱾ ᱢᱮᱱᱫᱚ ᱥᱳᱢᱵᱟᱨ ᱫᱤᱱ ᱨᱮ ᱥᱮᱴᱮᱨᱚᱜ ᱠᱟᱱᱟ, ᱠᱟᱨᱚᱱ ᱫᱚ ᱱᱚᱜᱼᱚᱭ ᱨᱤᱥᱮᱱᱴᱞᱤ ᱟᱹᱞᱤᱧᱟᱜ ᱠᱤᱪᱷᱤ ᱠᱟᱹᱢᱤ ᱠᱚᱦᱚᱸ ᱪᱟᱵᱟᱭᱮᱱᱟ, ᱥᱮ ᱵᱟᱝᱟ? ᱦᱳᱭ᱾ ᱵᱤᱴᱤᱭᱟᱜ ᱡᱟᱦᱟᱸ ᱠᱟᱹᱢᱤ ᱠᱚ ᱛᱟᱦᱮᱸ ᱠᱟᱱᱟ, ᱚᱱᱟ ᱠᱚ ᱪᱟᱵᱟ ᱵᱟᱲᱟ ᱠᱟᱛᱮᱫ ᱠᱟᱹᱴᱤᱡ ᱵᱤᱞᱚᱢ ᱧᱚᱜ ᱮᱱᱟ, ᱚᱱᱟ ᱠᱷᱟᱹᱛᱤᱨ᱾ ᱛᱚ ᱚᱱᱟ ᱵᱟᱠᱷᱨᱟ ᱤᱠᱟᱹ ᱞᱤᱧ ᱠᱷᱚᱡᱚᱜᱼᱟ᱾ ᱦᱮᱸ᱾ ᱛᱚ ᱴᱷᱤᱠ ᱜᱮᱭᱟ, ᱛᱚᱵᱮ ᱫᱮᱞᱟ ᱠᱚᱢᱮᱱᱴ ᱯᱟᱲᱦᱟᱣ ᱵᱚᱱ ᱮᱛᱚᱦᱚᱵ ᱞᱮᱜᱮ᱾ ᱛᱮᱦᱮᱧ ᱦᱟᱸᱜ ᱟᱹᱞᱤᱧ ᱥᱟᱶᱛᱮ ᱢᱤᱛᱟ ᱛᱟᱹᱠᱤᱱ ᱢᱮᱱᱟᱜ ᱠᱤᱱᱟ ᱟᱨ ᱟᱹᱞᱤᱧ ᱵᱟᱨ ᱦᱚᱲ ᱦᱮᱱᱟᱜ ᱞᱤᱧᱟ᱾ ᱦᱳᱭ᱾ ᱪᱮᱫ ᱠᱚ ᱠᱚᱢᱮᱱᱴ ᱥᱮᱴᱮᱨ ᱟᱠᱟᱱᱟ ᱵᱚᱱ ᱧᱮᱞ ᱧᱚᱜᱟ᱾ ᱛᱚ ᱢᱟᱨᱥᱟᱞ ᱢᱟᱨᱰᱤ ᱱᱚᱰᱮ ᱠᱤᱱ ᱞᱟᱹᱭ ᱥᱚᱫᱚᱨ ᱠᱟᱜᱼᱟ, ᱵᱟᱦᱟᱫᱩᱨ ᱯᱞᱟᱥ ᱨᱟᱱᱩ, ᱵᱟᱦᱟ ᱨᱟᱱᱤ ᱥᱚᱨᱮᱱ, ᱵᱤᱴᱤ ᱧᱩᱛᱩᱢ ᱵᱟᱠᱷᱨᱟ, ᱞᱚᱵᱷ ᱯᱷᱨᱚᱢ ᱳᱭᱮᱥᱴ ᱵᱮᱝᱜᱚᱞ᱾ ᱟᱪᱪᱷᱟ, ᱟᱪᱪᱷᱟ, ᱳᱭᱮᱥᱴ ᱵᱮᱝᱜᱚᱞ ᱠᱷᱚᱱ ᱱᱩᱠᱤᱱ ᱫᱩᱞᱟᱹᱲ ᱠᱤᱱ ᱪᱟᱞ ᱠᱟᱜᱼᱟ᱾ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ᱾ ᱥᱟᱱᱛᱟᱲᱤ ᱵᱚᱭ, love you bro, I love your talking style. ᱟᱪᱪᱷᱟ, ᱟᱪᱪᱷᱟ, ᱴᱚᱠᱤᱝ ᱥᱴᱟᱭᱤᱞ ᱱᱩᱠᱤᱱ ᱫᱚᱠᱤᱱ ᱠᱩᱥᱤᱭᱟᱜ ᱠᱟᱱᱟ, ᱥᱟᱱᱛᱟᱲᱤ ᱵᱚᱭ᱾ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱥᱟᱨᱱᱟ ᱥᱟᱫᱚᱢ ᱚᱯᱷᱤᱥᱤᱭᱟᱞ, ᱫᱟᱫᱟ ᱟᱹᱞᱤᱧᱟᱜ ᱠᱚᱢᱮᱱᱴ ᱯᱟᱲᱦᱟᱣ ᱠᱟᱛᱮ ᱟᱹᱰᱤ ᱞᱤᱧ ᱠᱩᱥᱤᱭᱟᱜᱼᱟ, ᱟᱹᱰᱤ ᱪᱚᱨᱚᱠ ᱥᱚᱱᱰᱮ ᱛᱟᱞᱟ, ᱞᱚᱵᱷ ᱤᱴ᱾ ᱛᱚ ᱱᱩᱠᱤᱱᱟᱜ ᱦᱟᱱᱟ ᱥᱚᱱᱰᱮ ᱨᱮ ᱦᱟᱸᱜ ᱵᱚᱱ ᱯᱟᱲᱦᱟᱣ ᱠᱟᱜᱼᱟ ᱪᱮᱫ ᱪᱚᱝ, ᱚᱱᱟ ᱠᱷᱟᱹᱛᱤᱨ ᱦᱟᱸᱜ ᱨᱟᱹᱥᱠᱟᱹ ᱠᱤᱱ ᱵᱩᱡᱷᱟᱹᱣ ᱠᱟᱜᱼᱟ᱾ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ ᱠᱚᱢᱮᱱᱴ ᱵᱟᱠᱷᱨᱟ᱾ ᱟᱪᱪᱷᱟ, ᱥᱤᱛᱨᱟᱢ ᱦᱟᱸᱥᱫᱟ DVM, ᱫᱟᱫᱟ ᱢᱤᱫ ᱠᱚᱢᱮᱰᱤ ᱴᱟᱭᱴᱮᱞ ᱫᱩᱠ ᱪᱮᱛᱟᱱ ᱨᱮ ᱯᱚᱪᱷᱚᱨ ᱵᱮᱱᱟᱣ ᱵᱤᱱ, ᱟᱹᱞᱤᱧ ᱜᱮ ᱴᱟᱴᱟ ᱡᱟᱢᱥᱮᱫᱽᱯᱩᱨ ᱡᱷᱟᱲᱠᱷᱚᱸᱰ, ᱫᱷᱚᱲᱵᱷᱩᱢᱜᱚᱲ ᱠᱷᱚᱱ ᱡᱚᱦᱟᱨ ᱜᱮ, ᱡᱚᱦᱟᱨ ᱜᱮ᱾ ᱟᱹᱰᱤ ᱟᱹᱰᱤ ᱥᱟᱨᱦᱟᱣ, ᱡᱚᱦᱟᱨ ᱜᱮ ᱱᱚᱣᱟ ᱠᱚᱢᱮᱱᱴ ᱵᱟᱠᱷᱨᱟ᱾ ᱟᱹᱵᱤᱱᱟᱜ ᱴᱟᱭᱴᱮᱞ ᱡᱟᱦᱟᱸ ᱵᱤᱱ ᱮᱢ ᱠᱟᱜᱼᱟ, ᱚᱱᱟ ᱪᱮᱛᱟᱱ ᱨᱮ ᱠᱚᱢᱮᱰᱤ ᱵᱮᱱᱟᱣ ᱵᱟᱠᱷᱨᱟ ᱟᱞᱮ ᱦᱟᱸᱜ ᱞᱮ ᱪᱮᱥᱴᱟᱭᱟ᱾ ᱟᱢ ᱠᱚᱲᱟ ᱮᱱᱴᱟᱨᱴᱮᱱᱢᱮᱱᱴ, ᱟᱹᱰᱤ ᱱᱟᱯᱟᱭ ᱫᱟᱫᱟ, ᱟᱹᱰᱤ ᱟᱹᱰᱤ ᱥᱟᱨᱦᱟᱣ᱾ ᱟᱪᱪᱷᱟ, ᱱᱚᱰᱮ ᱦᱮᱢᱚᱱᱛᱚ ᱴᱩᱰᱩ, very so much you ᱫᱟᱫᱟ, ᱟᱹᱰᱤ ᱟᱹᱰᱤ ᱥᱟᱨᱦᱟᱣ᱾ ᱦᱳᱭ᱾ ᱥᱤᱝᱜᱟᱨ ᱥᱤᱝᱜᱟᱨ ᱠᱮᱣᱡᱷᱚᱨ ᱮᱠᱥᱯᱨᱮᱥ, ᱟᱭᱢᱟ ᱥᱟᱨᱦᱟᱣ ᱥᱟᱱᱟᱢ ᱴᱤᱢ ᱛᱟᱵᱚᱱ ᱤᱧ ᱯᱟᱦᱴᱟ ᱠᱷᱚᱱ᱾ ᱛᱚᱵᱮ ᱴᱟᱭᱴᱮᱞ ᱵᱟᱫᱞᱟ ᱦᱟᱛᱟᱣ ᱨᱮᱭᱟᱹᱧ ᱟᱸᱫᱷᱟᱣ ᱞᱮᱱᱟ, ᱪᱷᱟᱹᱰᱩᱭ ᱠᱩᱲᱤ ᱨᱤᱧ ᱛᱚᱦᱚᱫ ᱮᱱᱟ, ᱛᱚᱦᱚᱫ ᱮᱱᱟ ᱧᱩᱛᱩᱢ ᱛᱮ ᱠᱚᱢᱮᱰᱤ ᱵᱮᱱᱟᱣ ᱵᱤᱱ᱾ ᱟᱪᱪᱷᱟ, ᱟᱹᱰᱤ ᱟᱹᱰᱤ ᱥᱟᱨᱦᱟᱣ, ᱟᱹᱰᱤ ᱵᱮᱥ ᱴᱟᱭᱴᱮᱞ ᱵᱤᱱ ᱮᱢ ᱠᱟᱜᱼᱟ, ᱱᱚᱣᱟ ᱧᱩᱛᱩᱢ ᱛᱮ ᱦᱟᱸᱜ ᱠᱚᱢᱮᱰᱤ ᱵᱮᱱᱟᱣ ᱵᱟᱠᱷᱨᱟ ᱞᱮ ᱪᱮᱥᱴᱟᱭᱟ᱾ ᱟᱪᱪᱷᱟ, ᱛᱟᱯᱚᱨᱮ ᱦᱟᱸᱜ ᱱᱚᱰᱮ ᱵᱮᱝᱜᱚᱞ ᱪᱤᱞᱤ ᱴᱩᱰᱩ ᱪᱚᱝ ᱚᱞ ᱟᱠᱟᱱᱟ ᱢᱤᱫᱴᱟᱝ, ᱠᱚᱨᱚᱱ ᱴᱩᱰᱩ ᱪᱮᱫ ᱪᱚᱝ, ᱠᱚᱨᱚᱱ ᱴᱩᱰᱩ, ᱱᱟᱭᱤᱥ, ᱟᱹᱰᱤ ᱟᱹᱰᱤ ᱥᱟᱨᱦᱟᱣ᱾ ᱥᱭᱟᱢ ᱥᱚᱨᱮᱱ, ᱥᱚᱱᱰᱮ ᱛᱟᱞᱟ ᱟᱹᱰᱤ ᱥᱩᱯᱟᱨ᱾ ᱟᱹᱰᱤ ᱥᱩᱯᱟᱨ, ᱟᱹᱰᱤ ᱥᱩᱯᱟᱨ, thank you. ᱟᱨ ᱥᱚᱱᱛᱳᱥ ᱴᱩᱰᱩ ᱚᱯᱷᱤᱥᱤᱭᱟᱞ, ᱥᱩᱯᱟᱨ, ᱩᱱᱠᱤᱱ ᱥᱩᱯᱟᱨ ᱦᱟᱸᱜ ᱠᱤᱱ ᱚᱞ ᱠᱟᱜᱼᱟ᱾ ᱟᱹᱰᱤ ᱟᱹᱰᱤ ᱥᱟᱨᱦᱟᱣ᱾ ᱟᱨ ᱯᱤᱨᱩ ᱦᱟᱸᱥᱫᱟ, ᱟᱹᱰᱤ ᱟᱹᱰᱤ ᱥᱟᱨᱦᱟᱣ, ᱱᱩᱠᱤᱱ ᱦᱚᱸᱠᱤᱱ ᱚᱞ ᱠᱟᱜᱼᱟ᱾ ᱛᱚ ST Nitesh ᱵᱟᱹᱵᱩ ᱱᱩᱠᱤᱱ ᱦᱚᱸ ᱟᱜᱼᱥᱟᱨ ᱪᱤᱱᱦᱟᱹ ᱠᱤᱱ ᱮᱢ ᱠᱟᱜᱼᱟ ᱟᱨ ᱞᱚᱵᱽ ᱪᱤᱱᱦᱟᱹ ᱠᱤᱱ ᱮᱢ ᱠᱟᱜᱼᱟ᱾ ᱟᱹᱰᱤ ᱫᱩᱞᱟᱹᱲ ᱠᱤᱱ ᱪᱟᱞ ᱠᱟᱜᱼᱟ᱾ ᱴᱩᱰᱩ ᱠᱚᱲᱟ, ᱟᱹᱰᱤ ᱱᱟᱯᱟᱭ and very funny video ᱵᱮᱥ ᱫᱟᱫᱟ, ᱱᱟᱯᱟᱭ ᱴᱟᱭᱴᱮᱞ ᱛᱮ ᱵᱷᱤᱰᱤᱭᱳ ᱟᱹᱜᱩᱭ ᱵᱤᱱ᱾ ᱴᱟᱭᱴᱮᱞ ᱫᱚ ᱵᱟᱝᱜᱤᱧ ᱦᱤᱲᱤᱧ ᱢᱮᱭᱟ ᱜᱟᱛᱮ ᱨᱮ ᱱᱚᱣᱟ ᱡᱤᱣᱤᱫ ᱡᱤᱵᱚᱱ ᱨᱮ᱾ ᱟᱪᱪᱷᱟ, ᱵᱟᱝᱜᱤᱧ ᱦᱤᱲᱤᱧ ᱢᱮᱭᱟ ᱜᱟᱛᱮ ᱨᱮ ᱱᱚᱣᱟ ᱡᱤᱣᱤᱫ ᱡᱤᱵᱚᱱ ᱨᱮ᱾ ᱟᱹᱰᱤ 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 ᱦᱟᱨᱴᱵᱤᱴ ᱴᱟᱭᱴᱮᱞ, ᱟᱹᱰᱤ ᱫᱩᱞᱟᱹᱲ ᱫᱩᱯᱞᱟᱹᱲ ᱴᱟᱭᱴᱮᱞ, ᱪᱮ ᱵᱟᱝᱟ? ᱟᱹᱰᱤ ᱟᱹᱰᱤ ᱵᱮᱥ ᱴᱟᱭᱴᱮᱞ᱾ ᱱᱚᱣᱟ ᱪᱮᱛᱟᱱ ᱨᱮ ᱦᱟᱸᱜ ᱵᱮᱱᱟᱣ ᱵᱟᱠᱷᱨᱟ ᱞᱮ ᱪᱮᱥᱴᱟᱭᱟ᱾ ᱛᱟᱨᱟᱱᱤ ᱦᱟᱸᱥᱫᱟ, ᱫᱟᱫᱟ ᱟᱹᱞᱤᱧ ᱦᱚᱸ ᱞᱟᱭᱤᱵᱷ ᱨᱮᱱᱟᱜ ᱪᱟᱱᱥ ᱮᱢᱟᱞᱤᱧ ᱵᱤᱱ ᱥᱮ, ᱯᱷᱨᱚᱢ ᱳᱭᱮᱥᱴ ᱵᱮᱝᱜᱚᱞ ᱯᱩᱨᱩᱞᱤᱭᱟᱹ ᱠᱷᱚᱱ ᱠᱤᱱ ᱞᱟᱹᱭ᱾ ᱞᱟᱭᱤᱵᱷ ᱨᱮᱱᱟᱜ ᱪᱟᱱᱥ? ᱦᱳᱭ᱾ ᱢᱟᱱᱮ ᱟᱹᱠᱤᱱᱟᱜ ᱞᱟᱭᱤᱵᱷ ᱞᱟᱭᱤᱵᱷ ᱨᱮᱱᱟᱜ ᱪᱟᱱᱥ ᱮᱢᱟᱞᱤᱧ ᱥᱮ, ᱢᱟᱱᱮ ᱦᱟᱸᱜ ᱞᱟᱭᱤᱵᱷ, ᱢᱟᱱᱮ ᱦᱟᱸᱜ ᱞᱟᱭᱤᱵᱷ ᱦᱤᱡᱩᱜ ᱥᱟᱱᱟᱭᱮᱫ ᱠᱤᱱᱟ ᱥᱮ ᱟᱵᱚ ᱦᱤᱡᱩᱜ ᱠᱤᱱ ᱢᱮᱛᱟ ᱵᱚᱱ ᱠᱟᱱᱟ, ᱚᱱᱟ ᱦᱟᱸᱜ ᱵᱟᱹᱞᱤᱧ ᱴᱷᱤᱠᱟᱹ ᱫᱟᱲᱮᱭᱟᱜ ᱠᱟᱱᱟ᱾ ᱚᱵᱤᱱᱟᱥ ᱥᱤᱝ, ସରି ବାହାଦୁର ଦା, ମୁଁ 4 କ୍ଲାସ ହିଁ ପାଠ ପଢ଼ିଛି, ସେଥିପାଇଁ ଭଲସେ ଲେଖି ଜାଣି ନାହିଁ। ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ ᱥᱚᱱᱰᱮ ᱛᱮᱞᱟ, ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ ᱥᱚᱱᱰᱮ ᱛᱮᱞᱟ᱾ 4 ᱠᱞᱟᱥ ᱫᱷᱟᱹᱵᱤᱡ ᱠᱤᱱ ᱚᱞ ᱠᱟᱜᱼᱟ, ᱚᱱᱟ ᱠᱷᱟᱹᱛᱤᱨ ମୁଁ ଭଲ କି ଲେଖି ଜାଣେ ନାହିଁ। କିଛି ବ୍ୟସ୍ତ ହେବାର ନାହିଁ। ତ ଯାହା ବି ପଢ଼ିଥାଅ, ଭିଡ଼ିଓ କିନ୍ତୁ ଦେଖୁଥାଅ, ସେ ᱵᱟᱝᱟ? ଭିଡ଼ିଓ ଦେଖୁଥାଅ ବାରମ୍ବାର, ପାଠ ପଢ଼ା ସାଙ୍ଗରେ ସମ୍ପର୍କ ନା, କମେଣ୍ଟ କରୁଥାଅ। ᱟᱨ ᱠᱚᱢᱮᱱᱴ ᱱᱚᱝᱠᱟ ᱠᱚᱢᱮᱱᱴ ᱛᱟᱵᱚᱱ ᱯᱮ, ᱟᱫᱚ ᱦᱟᱸᱜ ᱟᱹᱞᱤᱧ ᱠᱚᱨᱮᱠᱥᱚᱱ ᱠᱟᱛᱮᱫ ᱟᱹᱞᱤᱧ ᱦᱟᱸᱜ ᱯᱟᱲᱦᱟᱣ ᱥᱟᱱᱟᱭᱮᱫ ᱞᱤᱧᱟ᱾ ᱟᱫᱚ ᱦᱟᱸᱜ ᱱᱟᱥᱮᱱᱟᱜ ᱦᱟᱱᱛᱮ ᱱᱟᱛᱮ ᱜᱚᱫᱚᱜ ᱠᱟᱱᱟ, ᱚᱱᱟ ᱠᱚ ᱟᱞᱚᱯᱮ ᱟᱹᱲᱤᱥᱚᱜ ᱛᱟᱵᱚᱱᱟ, ᱵᱟᱝ ᱯᱟᱲᱦᱟᱣ ᱜᱚᱫᱚᱜ ᱠᱟᱱᱟ ᱚᱠᱟ ᱠᱚ, ᱚᱱᱟ ᱠᱚ ᱡᱚᱠᱷᱟᱜ ᱜᱮᱞᱤᱧ ᱞᱟᱹᱭᱮᱜᱼᱟ ᱵᱟᱝ ᱯᱟᱲᱦᱟᱜ ᱠᱟᱱᱟ ᱢᱮᱱᱛᱮ, ᱥᱮ ᱵᱟᱝ? ᱴᱷᱤᱠ ᱜᱮᱭᱟ, ᱪᱮᱫ ᱦᱚᱸ ᱮᱴᱠᱮᱴᱚᱬᱮ ᱵᱟᱝᱟ᱾ ᱨᱟᱭᱢᱩᱨ ᱱᱚᱰᱮ ᱱᱟᱭᱤᱥ ᱢᱮᱱᱛᱮ ᱠᱤᱱ ᱠᱚᱢᱮᱱᱴ ᱠᱟᱜᱼᱟ᱾ ᱵᱷᱟᱨᱚᱛ ᱥᱚᱨᱮᱱ ᱱᱚᱰᱮ thank you ᱫᱟᱫᱟ᱾ ᱚᱡᱚᱭ ᱵᱟᱥᱠᱮ ᱱᱟᱭᱤᱥ ᱵᱷᱤᱰᱤᱭᱳ᱾ ST Nitesh ᱵᱟᱹᱵᱩ ᱡᱟᱛᱤᱭᱚ ᱯᱚᱛᱟᱠᱟ ᱠᱤᱱ ᱮᱢ ᱠᱟᱜᱼᱟ, ᱥᱮᱞᱩᱴ ᱧᱚᱜᱟ ᱵᱚᱱ᱾ ᱟᱪᱪᱷᱟ, ᱰᱟᱺᱜᱩᱣᱟᱹ ᱠᱚᱲᱟ ᱚᱯᱷᱤᱥᱤᱭᱟᱞ, ᱵᱟᱦᱟᱫᱩᱨ ᱫᱟᱫᱟ ᱡᱚᱦᱟᱨ ᱜᱮ᱾ ᱵᱤᱴᱤ ᱫᱚᱭ ᱦᱚᱭᱚ ᱨᱩᱣᱟᱹᱲ ᱨᱮᱫᱚ ᱱᱮᱸᱰᱟ ᱦᱚᱞᱤᱧ ᱵᱤᱱ, ᱤᱧ ᱜᱮ ᱱᱚᱨᱥᱤᱝ ᱥᱚᱨᱮᱱ, ᱢᱚᱭᱩᱨᱵᱷᱚᱸᱡᱽ ᱵᱟᱹᱨᱯᱟᱫᱟ ᱠᱷᱚᱱ᱾ ᱟᱪᱪᱷᱟ, ᱱᱮᱸᱰᱟ ᱠᱟᱛᱷᱟ ᱠᱤᱱ ᱞᱟᱹᱭ ᱞᱮᱜᱼᱟ, ᱱᱚᱣᱟ ᱫᱚ ᱟᱹᱰᱤᱜᱟᱱ ᱦᱚᱲ ᱠᱚ ᱴᱷᱤᱠᱟᱹ ᱞᱮᱜᱼᱟ ᱥᱮ ᱵᱟᱝᱟ᱾ ᱟᱞᱮ ᱞᱮ ᱦᱚᱭᱚ ᱨᱩᱣᱟᱹᱲ ᱮᱱᱟ ᱥᱩᱠᱨᱚᱵᱟᱨ ᱫᱤᱱ ᱨᱮ᱾ ᱟᱞᱮ ᱢᱤᱫ ᱵᱷᱤᱰᱤᱭᱳ ᱜᱩᱨᱩᱵᱟᱨ ᱦᱤᱞᱳᱜ ᱞᱮ ᱟᱲᱟᱜ ᱞᱮᱜᱼᱟ᱾ ᱚᱱᱟ ᱨᱮᱞᱮ ᱚᱞ ᱠᱮᱜᱼᱟ ᱦᱚᱭᱚ ᱨᱩᱣᱟᱹᱲ ᱵᱷᱤᱰᱤᱭᱳ, ᱢᱟᱨᱟᱝᱵᱟ ᱦᱚᱭᱚ ᱨᱩᱣᱟᱹᱲ ᱨᱮ ᱦᱮᱡ ᱟᱠᱟᱱᱟ᱾ ᱩᱱᱤ ᱚᱸᱰᱮ ᱞᱟᱹᱭ ᱦᱩᱭ ᱞᱮᱱᱟ ᱡᱮ ᱟᱞᱮ ᱫᱚ ᱜᱟᱯᱟ ᱞᱮ ᱦᱚᱭᱚ ᱨᱩᱣᱟᱹᱲᱚᱜ ᱠᱟᱱᱟ, ᱥᱩᱠᱩᱞᱵᱟᱨ ᱦᱤᱞᱳᱜ ᱞᱮ ᱦᱚᱭᱚ ᱨᱩᱣᱟᱹᱲᱚᱜ ᱠᱟᱱᱟ᱾ ᱛᱚ ᱚᱱᱟ ᱰᱮᱴ ᱠᱚ ᱢᱮᱱᱥᱚᱱ ᱞᱮ, ᱦᱚᱭᱛᱳ ᱦᱚᱲ ᱚᱱᱟ ᱵᱟᱠᱚ ᱴᱷᱤᱠᱟᱹ ᱞᱮᱜᱼᱟ ᱠᱤ ᱨᱤᱭᱮᱞ ᱡᱤᱱᱤᱥ ᱥᱮ ᱞᱟᱹᱭ ᱦᱩᱭ ᱞᱮᱱᱟ᱾ ᱛᱚ ᱚᱱᱟ ᱠᱷᱟᱹᱛᱤᱨ ᱦᱟᱸᱜ ᱚᱱᱠᱟ ᱵᱩᱡᱷᱟᱹᱣ ᱠᱮᱜᱼᱟ, ᱚᱱᱟ ᱠᱷᱟᱹᱛᱤᱨ, ᱵᱟᱠᱷᱟᱡ ᱫᱚ ᱚᱱᱠᱟ ᱢᱤᱢᱤᱫ ᱦᱚᱲ ᱛᱮ ᱞᱟᱹᱭ ᱢᱟ ᱵᱟᱝ ᱜᱟᱱᱚᱜᱼᱟ, ᱥᱮ ᱵᱟᱝᱟ? ᱵᱷᱤᱰᱤᱭᱳ ᱢᱟᱫᱽᱫᱷᱚᱢ ᱛᱮ, ᱚᱱᱟ ᱠᱷᱟᱹᱛᱤᱨ ᱚᱱᱠᱟ ᱫᱚ ᱞᱟᱹᱭ ᱦᱩᱭ ᱞᱮᱱᱟ᱾ ᱟᱪᱪᱷᱟ, ᱟᱹᱰᱤ ᱟᱹᱰᱤ ᱥᱟᱨᱦᱟᱣ᱾ ᱯᱩᱨᱱᱚ ᱢᱟᱱᱰᱮ, ᱟᱹᱰᱤ ᱡᱷᱟᱠᱟᱥ ᱠᱚᱢᱮᱰᱤ ᱤᱭᱟᱹᱛᱮ ᱠᱚᱢᱮᱱᱴ ᱯᱟᱲᱦᱟᱣ ᱟᱹᱰᱤ ᱥᱟᱨᱦᱟᱣ ᱥᱟᱱᱟᱢ ᱠᱚ᱾ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ ᱦᱚᱸ᱾ ᱛᱚ ᱟᱯᱮ ᱯᱮ ᱠᱩᱥᱤᱭᱟᱜ ᱠᱟᱱ ᱠᱷᱟᱹᱛᱤᱨ᱾ ᱵᱤᱨ ᱥᱤᱝ ᱥᱚᱨᱮᱱ, ᱵᱮᱥ, ᱡᱚᱦᱟᱨ ᱜᱮ, ᱟᱹᱰᱤ ᱡᱷᱟᱠᱟᱥ ᱚᱸᱰᱮ ᱛᱮᱞᱟ ᱵᱩᱡᱷᱟᱹᱜ ᱠᱟᱱᱟ᱾ ᱴᱟᱭᱴᱮᱞ, ᱪᱩᱨᱩᱡ ᱯᱩᱸᱜᱤ ᱵᱟᱲᱟᱭ, ᱪᱷᱟᱹᱯᱨᱤ ᱠᱩᱲᱤ ᱵᱟᱲᱟᱭ᱾ ᱪᱩᱨᱩᱡ ᱯᱩᱸᱜᱤ ᱵᱟᱲᱟᱭ, ᱪᱷᱟᱹᱯᱨᱤ ᱠᱩᱲᱤᱢ ᱵᱟᱲᱟᱭ᱾ ᱢᱟᱱᱮ ᱪᱩᱨᱩᱡ ᱯᱩᱸᱜᱤ ᱡᱟᱦᱟᱸ ᱞᱮᱠᱟ, ᱪᱷᱟᱹᱯᱨᱤ ᱠᱩᱲᱤ ᱦᱚᱸ ᱯᱟᱞᱮ ᱚᱱᱠᱟ, ᱢᱟᱱᱮ ᱠᱚᱢᱯᱮᱭᱟᱨ ᱠᱟᱜ ᱠᱚᱣᱟᱭ ᱯᱟᱞᱮ, ᱡᱟᱧ ᱵᱷᱟᱹᱵᱤᱭᱮᱫᱼᱟ ᱚᱱᱟ ᱠᱷᱟᱹᱛᱤᱨ᱾ ᱛᱚ ᱴᱷᱤᱠ ᱜᱮᱭᱟ, ᱟᱹᱰᱤ ᱵᱮᱥ ᱠᱟᱛᱷᱟ ᱵᱤᱱ ᱞᱟᱹᱭ ᱥᱚᱫᱚᱨ ᱠᱮᱫᱟ᱾ ᱢᱤᱨᱡᱟ ᱢᱩᱨᱢᱩ ᱚᱯᱷᱤᱥᱤᱭᱟᱞ, ᱱᱩᱠᱤᱱ ᱢᱟᱲᱟᱝ ᱠᱷᱚᱱ ᱦᱚᱸ ᱠᱚᱢᱮᱱᱴ ᱠᱚᱠᱤᱱ ᱮᱢ ᱠᱟᱜᱼᱟ, ᱴᱟᱭᱴᱮᱞ ᱠᱚᱠᱤᱱ ᱮᱢ ᱵᱟᱲᱟ ᱠᱟᱜᱼᱟ᱾ ᱵᱮᱥ ᱫᱟᱫᱟ, ᱤᱧ ᱜᱮ ᱢᱤᱨᱡᱟ ᱢᱩᱨᱢᱩ, ᱟᱹᱛᱩ ᱫᱷᱤᱨᱚᱲ, ᱯᱳᱥᱴ ᱜᱩᱦᱟᱨ ᱰᱟᱝᱨᱤ, ᱛᱷᱟᱱᱟ ᱜᱚᱨᱩ ᱢᱚᱦᱤᱥᱟᱬᱮ, ᱩᱲᱤᱥᱥᱟ᱾ ᱱᱚᱣᱟ ᱧᱩᱛᱩᱢ ᱛᱮ ᱵᱷᱤᱰᱤᱭᱳ ᱵᱮᱱᱟᱣ ᱵᱤᱱ ᱥᱮ, ᱵᱟᱹᱫᱽ ᱵᱟᱹᱭᱦᱟᱹᱲ ᱨᱮ ᱠᱩᱢᱵᱽᱲᱩ ᱜᱩᱰᱩ᱾ ᱵᱟᱵᱟ᱾ ᱵᱟᱹᱫᱽ ᱵᱟᱹᱭᱦᱟᱹᱲ ᱨᱮ ᱠᱩᱢᱵᱽᱲᱩ ᱜᱩᱰᱩ᱾ ᱠᱩᱢᱵᱽᱲᱩ ᱜᱩᱰᱩ ᱫᱚ ᱩᱱ ᱡᱚᱠᱷᱟᱜ ᱠᱚ ᱩᱰᱩᱠᱚᱜᱼᱟ, ᱛᱤᱱ ᱡᱚᱠᱷᱟᱜ ᱚᱱᱮ ᱦᱩᱲᱩ ᱠᱚ ᱵᱤᱞᱤ ᱠᱟᱛᱮ, ᱚᱱᱮ ᱵᱚᱱ ᱤᱨ ᱫᱚ᱾ ᱤᱨ ᱫᱚ ᱤᱱᱟᱹ ᱚᱠᱛᱚ ᱨᱮ, ᱵᱟᱠᱷᱟᱡ ᱦᱩᱲᱩ ᱚᱱᱮ ᱵᱤᱞᱤ ᱪᱟᱵᱟ ᱠᱚᱜᱼᱟ, ᱚᱸᱰᱮ ᱠᱷᱚᱡ ᱦᱚᱸᱠᱚ ᱠᱩᱢᱵᱽᱲᱩᱭ ᱜᱮᱭᱟ᱾ ᱵᱟᱰᱮ ᱪᱟᱞᱟᱠ ᱠᱩᱢᱵᱽᱲᱩ ᱜᱩᱰᱩ ᱵᱟᱹᱫᱽ ᱵᱟᱹᱭᱦᱟᱹᱲ ᱨᱮ ᱢᱮᱱᱟᱜ ᱠᱚᱣᱟ ᱥᱮ ᱵᱟᱝ? ᱱᱤᱛᱚᱜ ᱫᱚ ᱵᱟᱠᱚ ᱩᱰᱩᱠᱚᱜᱼᱟ, ᱴᱷᱤᱠ ᱚᱠᱛᱚ ᱨᱮ ᱦᱟᱸᱜ ᱠᱚ ᱩᱰᱩᱠᱚᱜᱼᱟ᱾ ᱵᱤᱯᱤᱱ ᱠᱩᱢᱟᱨ, ᱵᱟᱦᱟᱫᱩᱨ ᱫᱟᱫᱟ, ᱵᱮᱣᱟᱯᱷᱟ ᱫᱩᱞᱟᱹᱲ ᱵᱮᱱᱟᱣ ᱵᱤᱱ ᱢᱤᱫᱴᱮᱱ᱾ ᱵᱮᱣᱟᱯᱷᱟ ᱫᱩᱞᱟᱹᱲ, ᱴᱷᱤᱠ ᱜᱮᱭᱟ, ᱵᱮᱣᱟᱯᱷᱟ ᱫᱩᱞᱟᱹᱲ ᱵᱮᱱᱟᱣ ᱦᱩᱭᱩᱜᱼᱟ᱾ ᱚᱥᱳᱠ ᱠᱩᱢᱟᱨ ᱚᱯᱷᱤᱥᱤᱭᱟᱞ, ᱤᱧ ᱜᱮ ᱱᱤᱭᱩ ᱴᱟᱭᱴᱮᱞ, ᱨᱟᱹᱯᱩᱫ ᱵᱟᱹᱭᱦᱟᱹᱲ ᱨᱮ ᱥᱟᱸᱜᱮ ᱪᱟᱹᱥᱤ᱾ ᱵᱟᱯᱟ, ᱨᱟᱹᱯᱩᱫ ᱵᱟᱹᱭᱦᱟᱹᱲ ᱨᱮ ᱥᱟᱸᱜᱮ ᱪᱟᱹᱥᱤ᱾ ᱵᱟᱹᱭᱦᱟᱹᱲ ᱨᱟᱹᱯᱩᱫ ᱮᱱᱟ᱾ ᱥᱟᱸᱜᱮ ᱪᱟᱹᱥᱤ᱾ ᱦᱮᱸ, ᱥᱟᱸᱜᱮ ᱪᱟᱹᱥᱤ, ᱢᱟᱱᱮ ᱨᱟᱹᱯᱩᱫ ᱵᱟᱹᱭᱦᱟᱹᱲ ᱨᱮ᱾ ᱱᱚᱣᱟ ᱴᱟᱭᱴᱮᱞ ᱢᱤᱫ ᱥᱚᱨᱴ ᱵᱷᱤᱰᱤᱭᱳ ᱵᱮᱱᱟᱣ ᱵᱤᱱ᱾ ᱤᱧ ᱜᱮ ᱚᱥᱳᱠ ᱠᱩᱢᱟᱨ ᱴᱩᱰᱩ, ᱵᱟᱞᱤᱭᱟᱵᱮᱲᱟ ᱠᱷᱚᱱ᱾ ᱟᱹᱰᱤ ᱟᱹᱰᱤ ᱥᱟᱨᱦᱟᱣ᱾ ᱟᱪᱪᱷᱟ, ᱱᱟᱨᱟᱭᱚᱬ ᱢᱟᱹᱡᱷᱤ, ᱱᱟᱨᱟᱭᱚᱬ ᱢᱟᱹᱡᱷᱤ ᱪᱮᱫ ᱦᱟᱸᱜ ᱠᱤᱱ ᱚᱞ ᱠᱟᱜᱼᱟ? ᱱᱚᱣᱟ ᱫᱚ ᱢᱤᱛᱟᱹ ᱛᱤᱠᱤᱱ ᱵᱚᱱ ᱯᱟᱲᱦᱟᱣ ᱦᱚᱪᱚ ᱠᱤᱱᱟ᱾ ᱢᱟᱥᱮ ᱯᱟᱲᱦᱟᱣ ᱵᱤᱱ᱾ ᱱᱟᱨᱟᱭᱚᱬ ᱢᱟᱹᱡᱷᱤ ᱛᱤᱠᱤᱱ ᱪᱮᱫ ᱠᱤᱱ ᱚᱞ ᱠᱟᱜᱼᱟ? ᱪᱮᱫ ᱠᱤᱱ ᱚᱞ ᱠᱟᱜᱼᱟ? ᱦᱳᱭ᱾ ᱥᱟᱹᱜᱩᱱ ᱫᱟᱨᱟᱢ ᱱᱚᱣᱟ ᱱᱟᱣᱟ ᱯᱮᱲᱟ᱾ ᱟᱪᱪᱷᱟ᱾ ᱟᱭᱳ ᱥᱮ ᱪᱮᱫ? ᱞᱟᱹᱭ ᱟᱭᱳ ᱯᱮ, ᱞᱟᱹᱭᱟᱯᱮ ᱵᱟᱦᱟ ᱨᱟᱱᱤ ᱥᱚᱨᱮᱱ ᱱᱚᱣᱟ ᱧᱩᱛᱩᱢ ᱛᱮ᱾ ᱟᱪᱪᱷᱟ᱾ ᱵᱩᱦᱤ ᱵᱮᱱᱟᱣ ᱯᱮ᱾ ᱟᱪᱪᱷᱟ, ᱟᱪᱪᱷᱟ᱾ ᱫᱟᱭᱟ ᱜᱮ ᱨᱟᱹᱥᱤ ᱟᱹᱛᱩ ᱵᱟᱹᱜᱤᱭᱟᱜ ᱠᱟᱱ᱾ ᱤᱧ ᱜᱮ ᱱᱟᱨᱟᱭᱚᱬ ᱥᱚᱨᱮᱱ, ᱟᱹᱛᱩ ᱡᱟᱞᱟᱵᱮᱲᱟ᱾ ᱡᱟᱞᱟᱵᱮᱲᱟ, ᱛᱟᱵᱚᱲᱵᱚᱱᱫ᱾ ᱦᱳᱭ᱾ ᱛᱟᱵᱚᱲᱵᱚᱱᱫ, ᱰᱤᱥᱴᱨᱤᱠᱴ ᱢᱚᱭᱩᱨᱵᱷᱚᱸᱡᱽ ᱠᱟᱱᱟ᱾ ᱟᱪᱪᱷᱟ᱾ ᱥᱟᱹᱜᱩᱱ ᱫᱟᱨᱟᱢ ᱱᱟᱣᱟ ᱯᱮᱲᱟ, ᱱᱚᱣᱟ ᱦᱟᱸᱜ ᱜᱮ ᱞᱟᱹᱭ ᱟᱭᱟ ᱯᱮ ᱵᱟᱦᱟ ᱨᱟᱱᱤ ᱥᱚᱨᱮᱱ᱾ ᱟᱪᱪᱷᱟ, ᱱᱚᱣᱟ ᱧᱩᱛᱩᱢ ᱛᱮ ᱵᱩᱦᱤ ᱵᱮᱱᱟᱣ ᱯᱮ, ᱫᱟᱭᱟ ᱜᱮ ᱨᱟᱹᱥᱤ ᱟᱹᱛᱩᱢ ᱵᱟᱹᱜᱤᱭᱟᱜ ᱠᱟᱱ᱾ ᱱᱚᱣᱟ ᱫᱚᱞᱮ ᱵᱮᱱᱟᱣ ᱞᱮᱜᱼᱟ᱾ ᱫᱟᱭᱟ ᱜᱮ ᱨᱟᱹᱥᱤ ᱟᱹᱛᱩᱢ ᱵᱟᱹᱜᱤᱭᱟᱜ ᱠᱟᱱ, ᱱᱚᱣᱟ ᱫᱚᱞᱮ ᱵᱮᱱᱟᱣ ᱞᱮᱜᱼᱟ᱾ ᱛᱚ ᱟᱨ ᱱᱮᱠᱥᱴ ᱴᱟᱭᱴᱮᱞ ᱡᱩᱫᱤ ᱦᱮᱱᱟᱜ ᱠᱷᱟᱱ ᱫᱚ ᱚᱱᱠᱟᱱᱟᱜ ᱴᱟᱭᱴᱮᱞ ᱠᱚᱢᱮᱱᱴ ᱛᱟᱵᱚᱱ ᱯᱮ, ᱚᱱᱟ ᱵᱚᱱ ᱵᱮᱱᱟᱣ᱾ ᱱᱚᱣᱟ ᱫᱚᱞᱮ ᱵᱮᱱᱟᱣ ᱠᱟᱜᱼᱟ, ᱩᱭᱦᱟᱹᱨ ᱠᱟᱜᱼᱟ ᱞᱮ, ᱦᱮᱱᱟᱜ ᱠᱟᱜᱼᱟ᱾ BS entertainment. Hembrom official ᱵᱟᱹᱵᱩ, ᱟᱪᱪᱷᱟ᱾ ᱤᱧ ᱥᱮᱱ ᱠᱷᱚᱱ ᱵᱟᱦᱟᱫᱩᱨ ᱫᱟ ᱡᱚᱦᱟᱨ, ᱫᱚᱠᱛᱟ ᱟᱯᱮᱢ ᱛᱟᱞᱟᱝ ᱪᱤᱱᱦᱟᱹᱯ ᱞᱮᱱ, ᱯᱩᱸᱜᱤ ᱮᱯᱮᱢ ᱟᱛᱮᱫ ᱞᱟᱝ ᱯᱮᱲᱟ ᱞᱮᱱ᱾ ᱟᱪᱪᱷᱟ, ᱫᱚᱠᱛᱟ ᱮᱯᱮᱢ ᱟᱛᱮᱫ ᱞᱟᱝ ᱪᱤᱱᱦᱟᱹᱯ ᱞᱮᱱᱟ, ᱯᱩᱸᱜᱤ ᱮᱯᱮᱢ ᱟᱛᱮᱫ ᱞᱟᱝ ᱯᱮᱲᱟ ᱞᱮᱱᱟ᱾ ᱱᱚᱣᱟ ᱤᱫᱤ ᱠᱟᱛᱮ ᱠᱚᱢᱮᱰᱤ ᱵᱷᱤᱰᱤᱭᱳ ᱵᱮᱱᱟᱣ ᱵᱤᱱ᱾ ᱚ᱾ ᱟᱪᱪᱷᱟ, ᱟᱪᱪᱷᱟ᱾ ᱟᱹᱰᱤ ᱵᱮᱥᱴ ᱴᱟᱭᱴᱮᱞ᱾ ᱟᱹᱰᱤ ᱟᱹᱰᱤ ᱵᱮᱥᱴ ᱴᱟᱭᱴᱮᱞ, ᱟᱹᱰᱤ ᱟᱹᱰᱤ ᱥᱟᱨᱦᱟᱣ᱾ ᱩᱱᱤ ᱠᱩᱲᱤ ᱦᱚᱸ ᱛᱟᱦᱞᱮ ᱯᱩᱸᱜᱤ ᱧᱩ ᱦᱩᱭᱩᱜ ᱛᱟᱭᱟ ᱱᱚᱣᱟ ᱨᱮᱫᱚ᱾ ᱦᱚᱸ, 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 ᱱᱤᱦᱟᱹᱛ, ᱱᱤᱦᱟᱹᱛ᱾ ᱵᱟᱠᱷᱟᱱ ᱪᱤᱠᱟᱹ ᱛᱮᱠᱤᱱ ᱮᱯᱮᱢᱟ? ᱪᱤᱠᱟᱹ ᱛᱮᱠᱤᱱ ᱮᱯᱮᱢᱟ? ᱦᱮᱸ, ᱯᱮᱲᱟ ᱞᱮᱱ ᱫᱚᱠᱤᱱ ᱵᱟ᱾ ᱟᱪᱪᱷᱟ, ᱥᱚᱢᱟᱭ ᱵᱟᱥᱠᱮ, ᱡᱚᱦᱟᱨ ᱜᱮ ᱵᱟᱦᱟᱫᱩᱨ ᱫᱟᱫᱟ᱾ ᱦᱟᱹᱱᱤ ᱱᱚᱰᱮ ᱦᱚᱦᱚᱣᱟᱭ ᱢᱮ᱾ ᱵᱟᱝᱞᱟ ᱛᱮ ᱪᱮᱫ ᱦᱩᱭᱩᱜᱼᱟ? ᱦᱟᱹᱱᱤ ᱱᱚᱰᱮ ᱦᱚᱦᱚᱣᱟᱭ ᱢᱮ᱾ ᱵᱟᱝᱟ, ᱵᱟᱞᱮ ᱞᱟᱹᱭᱟ ᱵᱟᱝᱞᱟ ᱛᱮᱫᱚ᱾ ᱦᱟᱹᱱᱤ ᱱᱚᱰᱮ ᱦᱚᱦᱚᱣᱟᱭ ᱢᱮ᱾ ᱦᱚᱦᱚᱣᱟᱭ ᱢᱮ᱾ ᱚᱱᱟᱠᱮ ᱰᱮ ᱵᱟᱝ ᱞᱟᱹᱭᱚᱜᱼᱟ, ᱵᱟᱝᱟ, ᱵᱟᱝ, dash, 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 dash᱾ ᱚᱱᱟ ᱫᱚ ᱟᱹᱰᱤ ᱮᱴᱟᱜ ᱜᱮ ᱟᱸᱡᱚᱢᱚᱜᱼᱟ, ᱦᱮᱸ᱾ ᱟᱨ ᱚᱱᱟ ᱮᱴᱟᱜ ᱜᱮ ᱟᱸᱡᱚᱢᱚᱜᱼᱟ, ᱟᱞᱮ ᱞᱮ ᱵᱟᱲᱟᱭ ᱫᱟᱲᱮᱭᱟᱜ ᱠᱟᱱᱟ᱾ ᱚᱱᱟ ᱠᱷᱟᱹᱛᱤᱨ ᱱᱩᱠᱤᱱ ᱠᱤᱱ ᱠᱚᱢᱮᱱᱴ ᱠᱟᱜᱼᱟ, "ᱦᱟᱹᱱᱤ ᱱᱚᱰᱮ ᱦᱚᱦᱚᱣᱟᱭ ᱢᱮ, ᱵᱟᱝᱞᱟ ᱛᱮ ᱪᱮᱫ ᱦᱩᱭᱩᱜᱼᱟ?" ᱵᱩᱡᱷᱟᱹᱣ? ᱟᱹᱰᱤ ᱮᱴᱟᱜ ᱜᱮ ᱟᱸᱡᱚᱢᱚᱜᱼᱟ, ᱮᱴᱟᱜ ᱜᱮ ᱟᱸᱡᱚᱢᱚᱜᱼᱟ᱾ ᱛᱩᱢᱤ ᱰᱮᱥ ᱰᱮᱥ, ᱰᱮᱥ ᱟᱫᱚ ᱰᱮᱥ ᱵᱟᱞᱮ ᱞᱟᱹᱭᱟ᱾ ᱟᱞᱮ ᱵᱟᱞᱮ ᱞᱟᱹᱭᱟ, ᱚᱱᱟ ᱞᱟᱥᱴ ᱨᱮᱯᱮ ᱞᱟᱹᱭᱟ, ᱚᱱᱠᱟ ᱦᱚᱸᱯᱮ ᱞᱟᱹᱭᱮᱜᱼᱟ, ᱥᱮ ᱵᱟᱝᱟ? ᱦᱳᱭ᱾ ᱚᱱᱟ ᱫᱚ ᱵᱟᱞᱮ ᱞᱟᱹᱭᱟ, ᱵᱟᱞᱮ ᱞᱟᱹᱭᱟ᱾ ᱟᱪᱪᱷᱟ, ᱟᱞᱮ ᱦᱚᱸᱞᱮ ᱴᱷᱤᱠᱟᱹ ᱫᱟᱲᱮᱭᱟᱜ ᱠᱟᱱ ᱜᱮᱭᱟ᱾ ᱟᱪᱪᱷᱟ, ᱢᱩᱨᱢᱩ ᱨᱩᱥᱤᱠᱟ ᱚᱯᱷᱤᱥᱤᱭᱟᱞ, ᱡᱚᱦᱟᱨ ᱵᱟᱦᱟᱫᱩᱨ ᱛᱮᱧᱟᱝ ᱟᱨ ᱨᱟᱱᱚ ᱫᱟᱹᱭ, ᱥᱟᱶᱛᱮ ᱡᱚᱛᱚ ᱠᱚᱜᱮ ᱟᱹᱞᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱟᱪᱪᱷᱟ, ᱚᱡᱚᱭ ᱠᱩᱢᱟᱨ ᱫᱟᱫᱟ, ᱡᱚᱦᱟᱨ ᱜᱮ᱾ ᱟᱯᱮ ᱴᱷᱮᱱ ᱫᱚ ᱥᱚᱦᱨᱟᱭ ᱫᱚ ᱛᱤᱥ? ᱟᱪᱪᱷᱟ, ᱥᱚᱦᱨᱟᱭ ᱫᱚ ᱥᱳᱢᱵᱟᱨ᱾ ᱟᱞᱮ ᱴᱷᱮᱱ ᱫᱚ ᱥᱳᱢᱵᱟᱨ᱾ ᱦᱤᱡᱩᱜ ᱠᱟᱱ ᱥᱳᱢᱵᱟᱨ᱾ ᱛᱮᱦᱮᱧ ᱢᱤᱫᱴᱟᱝ ᱥᱳᱢᱵᱟᱨ, ᱦᱤᱡᱩᱜ ᱠᱟᱱ ᱥᱳᱢᱵᱟᱨ ᱦᱟᱸᱜ ᱥᱚᱦᱨᱟᱭ ᱫᱚ᱾ ᱦᱳᱭ᱾ ᱥᱮ ᱵᱟᱝᱟ? ᱟᱨ ᱧᱮᱯᱮᱞ ᱥᱟᱱᱟᱭᱮᱫ ᱯᱮ ᱠᱷᱟᱱ ᱦᱤᱡᱩᱜ ᱯᱮ, ᱟᱞᱮ ᱦᱤᱡᱩᱜ ᱛᱟᱵᱚᱱ ᱯᱮ, ᱫᱚᱢᱮ ᱞᱮ, ᱟᱞᱮ ᱫᱚ ᱦᱟᱸᱜ ᱞᱮ ᱮᱱᱮᱡᱟ, ᱦᱳᱭ᱾ ᱥᱭᱟᱢ ᱥᱩᱱᱫᱚᱨ, ᱡᱚᱦᱟᱨ ᱜᱮ ᱫᱟᱫᱟ ᱟᱨ ᱦᱤᱞᱤ, ᱤᱧ ᱜᱮ ᱥᱭᱟᱢ ᱥᱩᱱᱫᱚᱨ ᱠᱤᱥᱠᱩ ᱟᱨ ᱴᱩᱰᱩ, ᱪᱮᱫᱟᱜ ᱵᱟᱠᱚ ᱵᱟᱯᱞᱟᱜᱼᱟ? ᱞᱟᱹᱭ ᱢᱮ ᱫᱟᱫᱟ, ᱟᱹᱛᱩ ᱪᱟᱹᱰᱨᱤ ᱯᱟᱦᱟᱲᱤ, ᱠᱤᱥᱠᱩ ᱴᱩᱰᱩ ᱪᱮᱫᱟᱜ ᱵᱟᱠᱚ ᱵᱟᱯᱞᱟᱜᱼᱟ? ᱱᱚᱣᱟ ᱫᱚ ᱯᱟᱹᱦᱤᱞ ᱠᱟᱛᱷᱟ, ᱯᱟᱹᱦᱤᱞ ᱦᱟᱯᱲᱟᱢ ᱠᱚᱠᱚ ᱞᱟᱹᱭ ᱟᱹᱜᱩ ᱞᱮᱜᱼᱟ, ᱚᱱᱟ ᱨᱮᱱᱟᱜ ᱠᱟᱹᱦᱱᱤ ᱠᱚ ᱛᱟᱦᱮᱸ ᱠᱚᱜᱼᱟ, ᱪᱮᱫ ᱠᱚ ᱛᱟᱦᱮᱸ ᱠᱚᱜᱼᱟ, ᱚᱱᱟ ᱢᱟ ᱩᱱᱟᱹᱜ ᱵᱟᱲᱟᱭ ᱵᱟᱝ, ᱥᱮ ᱵᱟᱝᱟ? ᱡᱟᱦᱳ ᱟᱸᱡᱚᱢ ᱵᱟᱲᱟ ᱟᱠᱟᱱᱟ, ᱠᱤᱥᱠᱩ ᱴᱩᱰᱩ ᱵᱟᱠᱚ ᱵᱟᱯᱞᱟᱜᱼᱟ, ᱢᱟᱹᱨᱰᱤ ᱠᱤᱥᱠᱩ, ᱚᱱᱮ ᱚᱱᱠᱟ ᱟᱹᱰᱤ ᱜᱟᱱ, ᱦᱳᱭ, ᱟᱹᱰᱤ ᱜᱟᱱ ᱱᱚᱜᱼᱚ ᱱᱚᱝᱠᱟ ᱛᱤᱱᱟᱹᱜ ᱜᱟᱱ ᱴᱟᱭᱴᱮᱞ ᱪᱚᱝ ᱦᱮᱱᱟᱜ ᱠᱟᱜᱼᱟ, ᱡᱮ ᱩᱱᱠᱩ ᱵᱷᱤᱛᱤᱨ ᱨᱮᱫᱚ ᱥᱟᱹᱜᱟᱹᱭ ᱵᱟᱝ ᱡᱚᱲᱟᱜᱼᱟ᱾ ᱵᱟᱝ ᱡᱚᱲᱟᱜᱼᱟ᱾ ᱛᱚ ᱚᱱᱟ ᱫᱚ ᱯᱟᱹᱦᱤᱞ ᱠᱷᱚᱡ ᱜᱮ ᱚᱱᱟ ᱜᱮᱵᱚᱱ ᱢᱟᱱᱟᱣ ᱵᱟᱛᱟᱣᱟ, ᱢᱮᱱᱠᱷᱟᱱ ᱛᱤᱱᱟᱹᱜ ᱜᱟᱱ ᱪᱚᱝ ᱦᱮᱱᱟᱜ ᱵᱚᱱᱟ ᱱᱟᱦᱟᱜ ᱡᱩᱜᱽ ᱨᱮ, ᱪᱚᱲᱟᱭᱮᱫ ᱜᱮᱭᱟ ᱠᱚ᱾ ᱪᱚᱲᱟᱭᱮᱫ ᱜᱮᱭᱟ ᱠᱚ᱾ ᱠᱤᱱᱛᱩ ᱚᱱᱟ ᱥᱚᱝᱥᱟᱨ ᱫᱚ ᱵᱟᱝ ᱪᱮᱫ ᱮᱢ ᱢᱮᱛᱟ ᱠᱚᱣᱟ? ᱵᱟᱝ ᱛᱤᱥᱴᱟᱹᱜ ᱠᱟᱱᱟ᱾ ᱪᱚᱲᱟᱭᱮᱫ ᱜᱮᱭᱟ ᱠᱚ, ᱪᱮᱫ ᱮᱢ ᱢᱮᱛᱟ ᱠᱚᱣᱟ? ᱯᱟᱹᱦᱤᱞ ᱠᱟᱛᱷᱟ ᱵᱟᱠᱚ ᱟᱸᱡᱚᱢᱮᱜᱼᱟ, ᱫᱩᱞᱟᱹᱲ ᱠᱮᱜᱼᱟ ᱠᱚ, ᱞᱚᱵᱽ ᱠᱮᱜᱼᱟ ᱠᱚ, ᱟᱺᱜᱤᱨ ᱮᱱᱟ ᱠᱚ᱾ ᱟᱺᱜᱤᱨ ᱮᱱᱟ ᱠᱚ᱾ ᱡᱮ ᱡᱟᱦᱟᱨ ᱵᱮᱯᱟᱨ᱾ ᱟᱫᱷᱟ ᱫᱤᱱ ᱜᱮ ᱠᱤᱱᱛᱩ᱾ ᱟᱫᱷᱟ ᱫᱤᱱ ᱜᱮ᱾ ᱦᱮᱸ᱾ ᱯᱨᱮᱢ ᱨᱚᱛᱚᱱ ᱥᱚᱨᱮᱱ, ᱵᱮᱥ ᱫᱟ, ᱡᱚᱦᱟᱨ ᱜᱮ᱾ ᱱᱚᱝᱠᱟ ᱜᱮ ᱵᱮᱥ ᱵᱮᱥ ᱠᱚᱢᱮᱰᱤ ᱵᱮᱱᱟᱣ ᱵᱤᱱ᱾ ᱠᱟᱹᱢᱤ ᱞᱟᱸᱜᱟ ᱛᱮ ᱠᱟᱹᱴᱤᱡ ᱞᱟᱸᱫᱟ ᱵᱟᱲᱟᱭᱮᱫᱼᱟ ᱞᱮ᱾ ᱟᱹᱛᱩ ᱠᱤᱛᱟᱹᱡᱳᱨ, ᱯᱳᱥᱴ ᱠᱳᱰ, ᱰᱤᱥᱴ ᱵᱟᱞᱮᱥᱚᱨ ᱠᱷᱚᱡ ᱠᱤᱱ ᱞᱟᱹᱭᱮᱫᱼᱟ᱾ ᱠᱟᱹᱢᱤ ᱞᱟᱸᱜᱟ ᱛᱮᱵᱤᱱ ᱞᱟᱸᱫᱟ ᱵᱟᱲᱟᱭᱮᱫᱼᱟ, ᱚᱱᱟ ᱜᱮ ᱟᱹᱰᱤ ᱟᱹᱰᱤ ᱢᱟᱨᱟᱝ ᱠᱟᱛᱷᱟ᱾ ᱯᱨᱮᱢ ᱨᱚᱛᱚᱱ ᱥᱚᱨᱮᱱ, ᱟᱹᱰᱤ ᱵᱮᱥ, ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱠᱟᱹᱢᱤ ᱞᱟᱸᱜᱟ ᱚᱠᱛᱮ ᱱᱚᱜᱼᱚᱭ ᱛᱟᱨᱟᱥᱤᱧ ᱵᱮᱲᱟ ᱵᱚᱱ ᱦᱤᱡᱩᱜ ᱠᱟᱱᱟ, ᱚᱱᱟ ᱵᱟᱠᱷᱨᱟ ᱟᱹᱭᱩᱵ ᱵᱮᱲᱟ ᱢᱤᱫ ᱠᱚᱢᱮᱰᱤ ᱞᱮ ᱟᱲᱟᱜᱮᱜᱼᱟ, ᱚᱱᱟ ᱧᱮᱞ ᱠᱟᱛᱮ ᱞᱟᱸᱫᱟ ᱵᱟᱲᱟᱭ ᱛᱟᱵᱚᱱ ᱯᱮ᱾ ᱥᱮᱛᱟᱜ ᱮᱵᱷᱮᱱ ᱠᱟᱛᱮ ᱢᱟᱭᱤᱱᱰ ᱯᱷᱨᱮᱥ ᱠᱟᱛᱮ ᱪᱤᱠᱟᱹ ᱛᱮᱯᱮ ᱪᱟᱞᱟᱜᱼᱟ? ᱦᱳᱭ᱾ ᱠᱟᱹᱢᱤ ᱛᱮ, ᱚᱱᱟ ᱵᱟᱠᱷᱨᱟ ᱥᱮᱛᱟᱜ ᱨᱮ ᱢᱤᱫ ᱠᱚᱢᱮᱰᱤ ᱧᱮᱞ ᱯᱮ, ᱧᱮᱞ ᱠᱟᱛᱮ ᱪᱟᱞᱟᱜ ᱯᱮ, ᱫᱤᱱ ᱥᱟᱨᱟ ᱠᱟᱹᱢᱤ ᱛᱟᱵᱚᱱ ᱯᱮ, ᱥᱮ ᱵᱟᱝ? ᱞᱟᱸᱫᱟ ᱞᱟᱸᱫᱟ ᱛᱮ᱾ ᱟᱨ ᱟᱯᱮ ᱯᱮ ᱪᱟᱞᱟᱜ ᱡᱚᱠᱷᱚᱱ ᱯᱮ ᱠᱷᱟᱹᱯᱟᱹᱨᱤ ᱧᱚᱜ ᱠᱚᱜᱼᱟ, ᱪᱤᱠᱟᱹ ᱧᱚᱜ ᱠᱚᱜᱼᱟ, ᱦᱟᱸᱰᱮ ᱟᱨᱦᱚᱸ ᱢᱟᱭᱤᱱᱰ ᱚᱯᱷ ᱛᱟᱦᱮᱸ ᱠᱚᱜᱼᱟ, ᱥᱮ ᱵᱟᱝ? ᱚᱱᱟ ᱠᱷᱟᱹᱛᱤᱨ ᱥᱮᱛᱟᱜ ᱢᱤᱫ ᱫᱷᱟᱣ ᱟᱹᱭᱩᱵ ᱢᱤᱫ ᱫᱷᱟᱣ ᱮᱱᱴᱟᱨᱴᱮᱱᱢᱮᱱᱴ ᱨᱮ ᱟᱞᱮ ᱦᱮᱱᱟᱜ ᱞᱮᱭᱟ᱾ ᱥᱚᱨᱮᱱ ᱥᱤᱯᱟᱹᱦᱤ ᱤᱭᱩᱴᱩᱵᱽ ᱪᱮᱱᱮᱞ, ᱫᱟᱫᱟ ᱡᱚᱦᱟᱨ ᱜᱮ᱾ ᱨᱚᱦᱚᱲ ᱛᱟᱨ ᱨᱮ ᱯᱷᱩᱠᱤ ᱞᱩᱢᱟᱹᱝ, ᱯᱷᱩᱠᱤ ᱞᱩᱢᱟᱹᱝ ᱵᱷᱤᱰᱤᱭᱳ ᱵᱮᱱᱟᱣ ᱵᱤᱱ ᱫᱟᱫᱟ, ᱟᱹᱛᱩ ᱯᱷᱩᱞᱳ ᱵᱟᱦᱟᱲᱮ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱴᱷᱤᱠ ᱜᱮᱭᱟ, ᱵᱮᱱᱟᱣ ᱦᱩᱭᱩᱜᱼᱟ᱾ ᱥᱚᱦᱟᱜᱽ ᱵᱮᱴᱟ ᱵᱟᱯᱩᱱ ᱦᱮᱢᱵᱨᱚᱢ, ᱦᱮᱸ, ᱥᱚᱦᱟᱜᱽ ᱵᱮᱴᱟ ᱵᱟᱯᱩᱱ ᱦᱮᱢᱵᱨᱚᱢ, ᱱᱩᱠᱤᱱ ᱪᱮᱫ ᱠᱤᱱ ᱞᱟᱹᱭ ᱠᱮᱜᱼᱟ? ᱥᱚᱦᱟᱜᱽ ᱵᱮᱴᱟ ᱠᱟᱱᱟ ᱠᱤᱱ ᱱᱩᱠᱤᱱ ᱫᱚ᱾ ᱵᱟᱦᱫᱩ ᱫᱟ, ᱱᱚᱣᱟ ᱴᱟᱭᱴᱮᱞ ᱛᱮ ᱵᱮᱱᱟᱣ ᱵᱤᱱ ᱥᱮ, ᱵᱩᱰᱷᱤ ᱜᱟᱹᱭ ᱠᱚ ᱠᱷᱩᱱᱴᱟᱹᱣᱮ ᱠᱟᱱ ᱦᱟᱲᱟᱢ ᱥᱚᱸᱰᱷᱚ ᱜᱚᱴ ᱛᱟᱞᱟᱨᱮ, ᱜᱚᱴ ᱛᱟᱞᱟᱨᱮ, ᱜᱚᱴ ᱛᱟᱞᱟᱨᱮ, ᱜᱚᱴ, ᱵᱟᱯᱟ᱾ ᱵᱩᱰᱷᱤ ᱜᱟᱹᱭ ᱠᱚ ᱠᱷᱩᱱᱴᱟᱹᱣᱮ ᱠᱟᱱ ᱦᱟᱲᱟᱢ ᱥᱚᱸᱰᱷᱚ ᱜᱚᱴ ᱛᱟᱞᱟᱨᱮ᱾ ᱦᱟᱲᱟᱢ ᱥᱚᱸᱰᱷᱚ ᱠᱷᱩᱱᱴᱟᱹᱣ ᱠᱟᱛᱷᱟ᱾ ᱵᱩᱰᱷᱤ ᱜᱟᱹᱭ ᱫᱚ ᱜᱚᱴ ᱛᱟᱞᱟᱨᱮ ᱛᱟᱦᱮᱱᱟ᱾ ᱢᱮᱱᱠᱷᱟᱱ ᱵᱩᱰᱷᱤ ᱜᱟᱹᱭ ᱠᱚ ᱠᱷᱩᱱᱴᱟᱹᱣᱮ ᱠᱟᱱᱟ ᱦᱟᱲᱟᱢ ᱫᱚ᱾ ᱢᱟᱱᱮ ᱠᱟᱛᱷᱟ ᱱᱚᱝᱠᱟ ᱠᱟᱱᱟ, ᱵᱩᱰᱷᱤ ᱜᱟᱹᱭ ᱩᱱᱤ ᱥᱚᱸᱰᱷᱚ ᱞᱮᱠᱟᱭ ᱧᱮᱞᱚᱜ ᱠᱟᱱᱟ, ᱵᱟᱠᱚ ᱴᱷᱤᱠᱟᱹ ᱠᱟᱫᱮᱭᱟ᱾ ᱥᱮ ᱵᱟᱝᱟ? ᱟᱫᱚ ᱜᱟᱹᱭ ᱫᱟᱬᱟ ᱠᱟᱜ ᱠᱚᱣᱟ ᱠᱚ ᱦᱟᱸᱜ ᱤᱱᱟᱹ ᱢᱟᱲᱟᱝ ᱦᱤᱞᱳᱜ᱾ ᱜᱟᱹᱭ ᱫᱟᱬᱟ ᱫᱟᱬᱟ ᱛᱮ ᱩᱱᱤ ᱜᱟᱹᱭ ᱜᱮ ᱦᱟᱸᱜ ᱠᱚ ᱛᱚᱞ ᱟᱹᱜᱩ ᱠᱟᱜ ᱠᱚᱣᱟ᱾ ᱥᱮ ᱵᱟᱝᱟ? ᱵᱟᱠᱚ ᱴᱷᱤᱠᱟᱹ ᱠᱟᱜᱼᱟ᱾ ᱥᱮ ᱵᱟᱝᱟ? ᱟᱪᱪᱷᱟ, ᱚᱱᱟ ᱠᱷᱟᱹᱛᱤᱨ ᱟᱫᱚ ᱵᱩᱰᱷᱤ ᱜᱟᱹᱭ ᱠᱚ ᱠᱷᱩᱱᱴᱟᱹᱣᱮ ᱠᱟᱱ ᱦᱟᱲᱟᱢ ᱥᱚᱸᱰᱷᱚ ᱜᱚᱴ ᱛᱟᱞᱟᱨᱮ ᱚᱸᱵᱟᱜ ᱟᱠᱟᱱᱟ᱾ ᱩᱱᱤ ᱦᱟᱲᱟᱢ ᱥᱚᱸᱰᱷᱚᱭ ᱞᱟᱹᱭᱟ, "ᱤᱧ ᱪᱮᱫᱟᱜ ᱵᱟᱠᱚ ᱠᱷᱩᱱᱴᱟᱹᱣᱤᱧ?" ᱯᱞᱤᱡᱽ, ᱯᱞᱤᱡᱽ, ᱠᱚᱢᱮᱰᱤ ᱵᱮᱱᱟᱣ ᱵᱮᱱ ᱥᱮ᱾ ᱴᱷᱤᱠ ᱜᱮᱭᱟ, ᱱᱚᱣᱟ ᱫᱚ ᱥᱚᱦᱨᱟᱭ ᱵᱟᱠᱷᱨᱟ ᱟᱹᱰᱤ ᱵᱷᱟᱹᱜᱤ ᱜᱟᱱᱚᱜᱼᱟ᱾ ᱟᱪᱪᱷᱟ, I miss you, love you, ᱠᱩᱸᱣᱟᱨ ᱵᱟᱹᱵᱩ, ᱟᱹᱰᱤ ᱟᱹᱰᱤ ᱥᱟᱨᱦᱟᱣ᱾ ᱟᱪᱪᱷᱟ, ᱱᱚᱰᱮ ᱜᱩᱨᱟ ᱢᱟᱹᱡᱷᱤ, ᱵᱮᱥ ᱫᱟ ᱵᱤᱴᱤ, ᱚᱠᱟ ᱞᱮᱠᱟ ᱢᱮᱱᱟᱜ? ᱟᱹᱰᱤ ᱱᱟᱯᱟᱭ ᱜᱮ, ᱵᱤᱱᱫᱟᱥ᱾ ᱟᱪᱪᱷᱟ, ᱦᱮᱸ, ᱠᱟᱲᱤᱪᱚᱨᱚᱱ, ᱥᱟᱱᱛᱟᱲ ᱫᱚ ᱥᱟᱱᱛᱟᱲ ᱜᱮᱭᱟ᱾ ᱟᱹᱰᱤ ᱟᱹᱰᱤ ᱥᱟᱨᱦᱟᱣ᱾ ᱟᱪᱪᱷᱟ, ᱥᱟᱜᱽᱨᱟᱢ ᱢᱟᱨᱰᱤ, ᱵᱟᱦᱟᱫᱩᱨ ᱫᱟ, ᱟᱹᱰᱤ ᱟᱹᱰᱤ ᱡᱚᱦᱟᱨ᱾ ᱟᱹᱞᱤᱧᱟᱜ ᱱᱚᱣᱟ ᱢᱤᱫᱴᱟᱝ ᱠᱚᱢᱮᱰᱤ ᱚᱞ ᱵᱤᱱ ᱥᱮ, ᱠᱚᱢᱮᱰᱤ ᱚᱞ ᱵᱤᱱ ᱥᱮ, ᱠᱚᱢᱮᱰᱤ ᱚᱞ ᱵᱤᱱ, ᱴᱟᱭᱴᱮᱞ ᱦᱚᱞᱟ ᱜᱟᱯᱟ ᱟᱨ ᱛᱮᱦᱮᱧ᱾ ᱦᱚᱞᱟ ᱜᱟᱯᱟ ᱟᱨ ᱢᱤᱫᱴᱟᱝ ᱴᱟᱭᱴᱮᱞ ᱠᱤᱱ ᱠᱚ ᱦᱚᱞᱟ ᱜᱟᱯᱟ ᱟᱨ ᱛᱮᱦᱮᱧ᱾ ᱦᱚᱞᱟ ᱜᱟᱯᱟ ᱛᱮᱦᱮᱧ᱾ ᱟᱪᱪᱷᱟ, ᱴᱷᱤᱠ ᱜᱮᱭᱟ, ᱜᱟᱱᱚᱜᱼᱟ᱾ ᱚᱱᱮ ᱡᱮ ᱥᱚᱦᱨᱟᱭ ᱠᱚᱨᱮ ᱵᱟᱠᱚ ᱞᱟᱹᱭᱟ, ᱛᱮᱦᱮᱧ ᱫᱚᱞᱮ ᱥᱟᱹᱨᱫᱤᱭᱟᱠᱟᱱ, ᱦᱚᱞᱟ ᱫᱚᱞᱮ ᱤᱭᱟᱹ ᱞᱮᱱ᱾ ᱜᱟᱯᱟ ᱜᱟᱯᱟ ᱚᱱᱟ ᱪᱮᱫ ᱠᱚᱠᱚ ᱞᱟᱹᱭ? ᱚᱱᱟ ᱠᱚᱫᱚ ᱚᱱᱮ ᱡᱮ ᱢᱮᱱᱟᱜ ᱫᱚ ᱦᱟᱸᱜ, ᱚᱱᱟ ᱠᱚᱫᱚ ᱥᱚᱦᱨᱟᱭ ᱦᱤᱞᱳᱜ ᱦᱟᱸᱜ ᱞᱟᱹᱭ ᱦᱩᱭᱩᱜᱼᱟ᱾ ᱥᱮ ᱵᱟᱝᱟ? ᱥᱚᱦᱨᱟᱭ ᱦᱤᱞᱳᱜ ᱦᱟᱸᱜ ᱞᱟᱹᱭ ᱦᱩᱭᱩᱜᱼᱟ, ᱥᱚᱦᱨᱟᱭ ᱦᱤᱞᱳᱜ ᱥᱚᱦᱨᱟᱭ ᱥᱮᱨᱮᱧ ᱦᱟᱸᱜ ᱥᱮᱨᱮᱧ ᱦᱩᱭᱩᱜᱼᱟ, ᱥᱮ ᱵᱟᱝᱟ? ᱛᱮᱦᱮᱧ ᱨᱮᱫᱚ ᱚᱱᱟ ᱠᱚᱫᱚ ᱡᱷᱚᱛᱚ ᱫᱚ ᱵᱟᱞᱮ ᱞᱮᱠᱟ, ᱥᱮ ᱵᱟᱝ? ᱟᱪᱪᱷᱟ, ᱡᱚᱜᱚᱵᱚᱱᱫᱷᱩ ᱥᱚᱨᱮᱱ ᱚᱯᱷᱤᱥᱤᱭᱟᱞ᱾ ᱵᱟᱦᱟᱫᱩᱨ ᱫᱟ, ᱡᱚᱦᱟᱨ ᱜᱮ᱾ ᱢᱟᱜᱽ ᱯᱷᱟᱹᱜᱩᱱ ᱢᱩᱱᱜᱟᱹ ᱵᱟᱦᱟ, ᱦᱤᱥᱤᱫ ᱦᱚᱭᱛᱮ ᱫᱟᱞᱟᱭ ᱫᱟᱞᱟᱭ, ᱤᱧ ᱵᱮᱜᱚᱨ ᱡᱩᱣᱟᱹᱱ ᱦᱚᱲᱢᱚ ᱮᱴᱟᱜ ᱦᱚᱲ ᱴᱷᱮᱱ ᱟᱞᱚᱢ ᱟᱞᱟᱭ᱾ ᱱᱚᱣᱟ ᱴᱟᱭᱴᱮᱞ ᱛᱮ ᱠᱚᱢᱮᱰᱤ ᱵᱮᱱᱟᱣ ᱢᱮ᱾ ᱟᱪᱪᱷᱟ, ᱟᱪᱪᱷᱟ, ᱟᱪᱪᱷᱟ᱾ ᱟᱹᱰᱤ ᱟᱹᱰᱤ ᱥᱟᱨᱦᱟᱣ, ᱟᱹᱰᱤ ᱵᱮᱥ ᱠᱟᱛᱷᱟ ᱵᱤᱱ ᱞᱟᱹᱭ ᱥᱚᱫᱚᱨ ᱠᱟᱜᱼᱟ᱾ ᱢᱟᱹᱱᱢᱤ ᱡᱤᱣᱤ ᱚᱯᱷᱤᱥᱤᱭᱟᱞ, ᱟᱹᱞᱤᱧᱟᱜ ᱠᱚᱢᱮᱱᱴ ᱯᱟᱲᱦᱟᱣ ᱞᱟᱹᱜᱤᱫ ᱟᱹᱰᱤ ᱟᱹᱰᱤ ᱥᱟᱨᱦᱟᱣ ᱵᱮᱥ ᱫᱟᱫᱟ ᱟᱨ ᱦᱤᱞᱤ᱾ ᱥᱚᱦᱨᱟᱭ, ᱟᱪᱪᱷᱟ, ᱱᱚᱰᱮ ᱠᱤᱱ ᱞᱟᱹᱭ ᱠᱮᱜᱼᱟ, ᱥᱚᱦᱨᱟᱭ ᱵᱟᱨᱮᱛᱮ ᱢᱤᱫᱴᱟᱝ ᱠᱚᱢᱮᱰᱤ ᱵᱮᱱᱟᱣ ᱵᱤᱱ ᱫᱟᱫᱟ, ᱟᱞᱮ ᱠᱚ ᱨᱟᱹᱥᱠᱟᱹ ᱦᱚᱪᱚ ᱞᱟᱹᱜᱤᱫ ᱛᱮ ᱡᱚᱦᱟᱨ᱾ ᱴᱷᱤᱠ ᱜᱮᱭᱟ, ᱚᱱᱟ ᱵᱟᱠᱷᱨᱟ ᱞᱮ ᱯᱞᱟᱱᱮᱜᱼᱟ, ᱵᱮᱱᱟᱣ ᱜᱮᱭᱟᱞᱮ ᱱᱤᱦᱟᱹᱛᱤ᱾ ᱦᱳᱭ, ᱱᱤᱦᱟᱹᱛᱤ᱾ ᱡᱤᱛᱨᱮ ᱢᱟᱨᱰᱤ ᱥᱩᱯᱟᱨ, ᱨᱩᱭᱦᱟ ᱢᱟᱨᱰᱤ ᱡᱚᱦᱟᱨ ᱜᱮ, ᱥᱚᱨᱮᱱ ᱥᱤᱯᱟᱹᱦᱤ ᱤᱭᱩᱴᱩᱵᱽ ᱪᱮᱱᱮᱞ ᱵᱷᱟᱹᱭ ᱡᱚᱦᱟᱨ ᱜᱮ, ᱟᱹᱛᱩ ᱯᱷᱩᱞᱚᱵᱟᱦᱟᱲᱤ, ᱵᱞᱚᱠ ᱜᱷᱚᱥᱤᱯᱩᱨᱟ, ᱠᱮᱣᱡᱷᱚᱨ᱾ ᱟᱪᱪᱷᱟ, ᱜᱷᱚᱥᱤᱯᱩᱨᱟ ᱢᱟ ᱪᱟᱞᱟᱣ ᱦᱩᱭ ᱞᱮᱱᱟ᱾ ᱦᱳᱭ, ᱦᱳᱭ᱾ ᱜᱷᱚᱥᱤᱯᱩᱨᱟ, ᱠᱮᱣᱡᱷᱚᱨ, ᱦᱮᱸ᱾ ଆଚ୍ଛା, ବ୍ଲକ ଘସିପୁରା, କେଉଁଝର। ଭାଇ, ମୁଁ ଯୋଉ ଭିଡ଼ିଓ ବନେଇବା ପାଇଁ କହିଥିଲି, ବନେଇଲେନି, ବହୁତ ଦୁଃଖ ଲାଗୁଛି। ଆଚ୍ଛା, ଇଏ କର, ଆଉ ଥରେ ବନାଅ, ହୁଏତ ସ୍କିପ୍ ହେଇଯାଇଥିବ, ଜାଣିପାରୁନଥିବ, ᱥᱮ ᱵᱟᱝᱟ? ᱦᱳᱭ᱾ ᱟᱨ ᱢᱤᱫ ᱫᱷᱟᱣ ᱮᱢ ᱵᱤᱱ, ᱟᱞᱮ ᱦᱩᱭᱛᱚ ᱚᱱᱟ ᱟᱞᱮ ᱵᱮᱱᱟᱣ ᱫᱟᱲᱮᱭᱟᱜᱼᱟ ᱞᱮ, ᱚᱱᱠᱟ ᱢᱟ ᱟᱹᱰᱤ ᱜᱟᱱ ᱠᱚᱢᱮᱱᱴ ᱦᱤᱡᱩᱜ ᱠᱟᱱᱟ᱾ ᱦᱳᱭ᱾ ᱟᱪᱪᱷᱟ, ᱢᱟᱨᱰᱤ ᱵᱟᱹᱵᱩ, ᱠᱚᱢᱮᱰᱤ ᱠᱤᱝ, ᱡᱮ ᱟᱹᱰᱤ ᱱᱟᱯᱟᱭ, ᱵᱮᱥ ᱫᱟᱫᱟ, ᱢᱤᱫ ᱠᱚᱢᱮᱰᱤ ᱵᱮᱱᱟᱣ ᱵᱤᱱ ᱥᱮ, ᱫᱷᱚᱨᱚᱢ ᱜᱟᱲ ᱨᱮ ᱟᱹᱞᱤᱧ ᱜᱮ᱾ ᱦᱳᱭ, ᱥᱚᱵᱚᱜ ᱥᱚᱴᱚᱨ ᱠᱩᱢᱟᱨ ᱢᱤᱥᱴᱟᱨ ᱵᱟᱹᱵᱩ, ᱟᱹᱛᱩ ᱥᱟᱜᱚᱱ ᱥᱟᱨᱡᱚᱢᱰᱤᱦᱤ, ᱠᱷᱩᱱᱴᱟᱹ ᱵᱞᱚᱠ ᱠᱷᱚᱱ᱾ ᱢᱟ ᱛᱚᱵᱮ ᱥᱟᱭ ᱥᱟᱭ ᱜᱚᱰ ᱡᱚᱦᱟᱨ᱾ ᱦᱳᱭ, ᱠᱩᱢᱟᱨ ᱢᱤᱥᱴᱟᱨ ᱯᱟᱞᱮ ᱟᱵᱚ ᱫᱷᱟᱨᱮ ᱨᱮ ᱩᱱᱤ ᱛᱤᱸᱜᱩ ᱵᱟᱲᱟᱜ ᱛᱟᱦᱮᱸᱫ ᱫᱚ, ᱩᱱᱟᱹᱜ ᱦᱳᱭ, ᱦᱮᱸ? ᱩᱱᱤ ᱜᱮ᱾ ᱩᱱᱤ ᱜᱮ ᱢᱟᱨᱰᱤ ᱵᱟᱹᱵᱩ ᱠᱚᱢᱮᱰᱤ ᱠᱤᱝ ᱮ ᱚᱞ ᱟᱠᱟᱱ ᱫᱚ, ᱥᱮ ᱵᱟᱝᱟ? ᱩᱱᱤ ᱜᱮ ᱪᱮᱫ ᱪᱚᱝ᱾ ᱦᱳᱭ, ᱦᱳᱭ, ᱩᱱᱤ ᱜᱮ᱾ ᱫᱷᱚᱨᱚᱢ ᱜᱟᱱᱟᱰᱮ᱾ ᱵᱟᱵᱟ, ᱟᱹᱰᱤ ᱵᱷᱟᱹᱜᱤ ᱵᱷᱟᱹᱜᱤ ᱴᱟᱭᱴᱮᱞ ᱮ ᱮᱢᱮᱜᱼᱟ᱾ ᱟᱡ ᱜᱮᱵᱚᱱ ᱵᱮᱱᱟᱣ ᱦᱚᱪᱚᱭᱟ ᱱᱚᱣᱟ᱾ ᱟᱡ ᱜᱮ ᱵᱮᱱᱟᱣ ᱦᱚᱪᱚᱭᱟ᱾ ᱥᱚᱴᱚᱨ ᱞᱮᱱ ᱜᱮ, ᱩᱱᱤ ᱵᱚᱛᱚᱨ ᱛᱮᱭ ᱫᱟᱹᱲ ᱠᱟᱜᱼᱟᱭ᱾ ᱩᱱᱤ ᱱᱚᱰᱮ ᱞᱮ ᱯᱟᱲᱦᱟᱣ ᱢᱮᱥᱟᱭᱟ ᱥᱮ, ᱞᱟᱡᱟᱣ ᱜᱮ ᱵᱩᱡᱷᱟᱹᱜᱼᱟ᱾ ᱦᱟᱱᱟ ᱫᱷᱟᱣ ᱞᱟᱡᱟᱣ ᱟᱠᱟᱱ ᱛᱮ ᱱᱤᱭᱟᱹ ᱫᱷᱟᱣ ᱫᱚᱭ ᱩᱴᱷᱟᱹᱣ ᱠᱟᱜ᱾ ᱟᱪᱪᱷᱟ, ᱢᱟᱨᱰᱤ ᱵᱟᱹᱵᱩ ᱯᱨᱤᱭᱟ, ᱠᱚᱭ ᱜᱟᱹᱰᱤ ᱛᱮ ᱫᱟᱬᱟᱱ ᱫᱚ ᱵᱷᱩᱞ ᱜᱮᱭᱟ᱾ ᱱᱚᱣᱟ ᱠᱚᱢᱮᱰᱤ, ᱱᱚᱣᱟ ᱧᱩᱛᱩᱢ ᱛᱮ ᱵᱷᱤᱰᱤᱭᱳ ᱵᱮᱱᱟᱣ ᱵᱤᱱ᱾ ᱦᱳᱭ, ᱠᱚᱭ ᱜᱟᱹᱰᱤ ᱛᱮ ᱫᱟᱬᱟᱱ ᱫᱚ ᱵᱷᱩᱞ ᱜᱮᱭᱟ, ᱪᱮᱫᱟᱜ ᱥᱮ ᱡᱟᱦᱟᱸ ᱠᱚᱨᱮ ᱵᱟᱭ ᱪᱟᱱᱥ ᱮᱠᱥᱤᱰᱮᱱᱴ ᱮᱱᱟ, ᱱᱟᱣᱟ ᱜᱟᱹᱰᱤ ᱠᱤᱨᱤᱧ ᱦᱩᱭ ᱟᱢᱟ᱾ ᱦᱳᱭ᱾ ᱥᱮ ᱵᱟᱝᱟ? ᱚᱱᱮ ᱚᱱᱠᱟ ᱠᱟᱛᱷᱟ, ᱴᱷᱤᱠ ᱠᱟᱛᱷᱟ ᱠᱤᱱ ᱞᱟᱹᱭ ᱠᱮᱜᱼᱟ᱾ ᱦᱳᱭ, ᱡᱟᱦᱟᱸ ᱪᱤᱠᱟᱹᱜ ᱨᱮᱦᱚᱸ ᱴᱷᱤᱠ ᱜᱮᱭᱟ᱾ ᱟᱪᱪᱷᱟ, ᱠᱟᱲᱤᱪᱚᱨᱚᱱ, ᱵᱤᱨ ᱜᱟᱡᱟᱲ ᱨᱮ ᱟᱵᱨᱟ ᱱᱚᱝᱠᱟ ᱜᱮᱭᱟ᱾ ᱠᱚᱨᱟᱣ ᱠᱷᱟᱹᱛᱤᱨ ᱟᱵᱟᱨ ᱱᱚᱝᱠᱟ ᱜᱮᱭᱟ᱾ ᱟᱵᱨᱟ ᱱᱚᱝᱠᱟ ᱜᱮᱭᱟ, ᱪᱮᱫ ᱵᱟᱝ ᱵᱩᱡᱷᱟᱹᱣ ᱞᱮᱱᱟ᱾ ᱟᱵᱚ ᱫᱚ ᱱᱚᱝᱠᱟ ᱜᱮ ᱥᱮ ᱪᱮᱫ ᱦᱟᱸᱜ, ᱢᱟᱱᱮ ᱵᱮᱥ ᱴᱷᱤᱠ ᱵᱟᱝ ᱵᱩᱡᱷᱟᱹᱣ ᱞᱮᱱᱟ᱾ ᱟᱹᱰᱤ ᱟᱹᱰᱤ ᱥᱟᱨᱦᱟᱣ ᱠᱟᱲᱤᱪᱚᱨᱚᱱ ᱱᱚᱰᱮ᱾ ᱟᱵᱚ ᱥᱟᱱᱛᱟᱲ, ᱜᱟᱱᱚᱜᱼᱟ ᱥᱮ? ᱥᱩᱴᱤᱝ ᱫᱚ ᱵᱤᱨ ᱞᱟᱴᱟ ᱨᱮ ᱜᱮ ᱜᱟᱱᱚᱜᱼᱟ ᱥᱮ ᱪᱮᱫ? ᱟᱪᱪᱷᱟ, ᱟᱪᱪᱷᱟ, ᱱᱩᱠᱤᱱ ᱠᱤᱱ ᱞᱟᱹᱭᱮᱜᱼᱟ ᱵᱤᱨ, ᱦᱟᱸᱜ, ᱵᱤᱨ ᱞᱟᱴᱟ ᱨᱮ ᱜᱟᱱᱚᱜᱼᱟ ᱥᱮ ᱵᱟᱝᱟ, ᱪᱮᱫ ᱠᱤᱱ ᱞᱟᱹᱭᱮᱜᱼᱟ? ᱚᱱᱟ ᱫᱚ ᱥᱠᱨᱤᱯᱴ ᱤᱫᱤ ᱠᱟᱛᱮ ᱥᱮ ᱵᱟᱝᱟ? ᱥᱠᱨᱤᱯᱴ, ᱥᱤᱱ ᱡᱟᱦᱟᱸᱭ ᱞᱟᱹᱭᱮᱜᱼᱟᱭ, ᱵᱤᱨ ᱥᱤᱱᱮ ᱞᱟᱹᱭᱮᱫ ᱠᱷᱟᱱ ᱫᱚ ᱵᱤᱨ ᱞᱟᱴᱟ ᱨᱮ, ᱵᱟᱹᱫᱽ ᱥᱤᱱᱮ ᱞᱟᱹᱭᱮᱫ ᱠᱷᱟᱱ ᱵᱟᱹᱫᱽ ᱨᱮ, ᱥᱚᱲᱚᱠ ᱥᱤᱱᱮ ᱞᱟᱹᱭᱮᱫ ᱠᱷᱟᱱ ᱫᱚ ᱥᱚᱲᱚᱠ ᱨᱮ, ᱵᱟᱡᱟᱨ ᱥᱤᱱᱮ ᱞᱟᱹᱭ ᱠᱷᱟᱱ ᱫᱚ ᱵᱟᱡᱟᱨ ᱨᱮ᱾ ᱚᱱᱟ ᱫᱚ ᱥᱠᱨᱤᱯᱴ ᱪᱮᱛᱟᱱ ᱨᱮ ᱰᱤᱯᱮᱱᱰ ᱟᱭ, ᱥᱠᱨᱤᱯᱴ ᱪᱮᱫ ᱮ ᱞᱟᱹᱭᱮᱜᱼᱟᱭ᱾ ᱟᱪᱪᱷᱟ, ᱠᱟᱲᱤᱪᱚᱨᱚᱱ, ᱱᱚᱣᱟ ᱫᱚ ᱚᱠᱟᱨᱮ ᱵᱮᱱᱟᱣ ᱞᱮᱠᱷᱟᱱ ᱜᱟᱱᱚᱜᱼᱟ? ᱚᱠᱟᱨᱮ ᱜᱟᱱᱚᱜᱼᱟ? ᱚᱠᱟ ᱵᱤᱥᱚᱭ ᱦᱟᱸᱜ ᱠᱤᱱ ᱞᱟᱹᱭᱮᱫᱼᱟ, ᱤᱧ ᱢᱟ ᱵᱟᱹᱧ ᱴᱷᱤᱠᱟᱹ ᱫᱟᱲᱮᱭᱟᱜ ᱠᱟᱱᱟ᱾ ᱟᱪᱪᱷᱟ, ᱴᱷᱤᱠ ᱜᱮᱭᱟ᱾ ᱜᱩᱞᱩ ᱦᱮᱢᱵᱨᱚᱢ, ᱵᱮᱥ ᱫᱟ, ᱰᱟᱺᱜᱩᱣᱟᱹ ᱠᱚᱲᱟ ᱫᱚ ᱨᱟᱹᱜᱤ ᱫᱚ ᱵᱟᱞᱮ ᱨᱟᱹᱜᱤ ᱟᱠᱚᱣᱟ᱾ ᱵᱷᱤᱰᱤᱭᱳ ᱵᱮᱱᱟᱣ ᱵᱤᱱ ᱞᱟᱹᱜᱤᱫ ᱴᱟᱭᱴᱮᱞ ᱜᱮᱞᱮ ᱮᱢ ᱠᱮᱜᱼᱟ᱾ ᱚᱱᱟ ᱫᱚ ᱫᱟᱫᱟ ᱞᱟᱹᱭ ᱵᱤᱱ ᱥᱮ, ᱥᱚᱦᱨᱟᱭ ᱯᱚᱨᱚᱵᱽ ᱨᱮᱫᱚ ᱪᱮᱫᱟᱜ ᱰᱟᱹᱝᱨᱤ ᱵᱚᱱ ᱠᱷᱩᱱᱴᱟᱹᱣ ᱠᱚᱣᱟ? ᱯᱞᱤᱡᱽ ᱫᱟᱫᱟ ᱞᱟᱹᱭ ᱵᱤᱱ᱾ ᱟᱨ ᱮᱴᱟᱜ ᱯᱚᱨᱚᱵᱽ ᱠᱚᱨᱮ ᱢᱟ ᱛᱚ ᱵᱟᱵᱚᱱ ᱠᱷᱩᱱᱴᱟᱹᱣ ᱠᱚᱣᱟ, ᱪᱮᱫᱟᱜ? ᱯᱷᱨᱚᱢ ᱟᱯᱳᱞᱳ ᱦᱚᱥᱯᱤᱴᱟᱞ ᱵᱮᱝᱜᱟᱞᱳᱨ ᱠᱷᱚᱱ, ᱱᱩᱠᱩ ᱫᱚ ᱱᱟᱨᱥ ᱴᱤᱢ ᱠᱚ ᱞᱟᱹᱭᱮᱜᱼᱟ᱾ ᱟᱪᱪᱷᱟ, ᱟᱪᱪᱷᱟ, ᱟᱯᱳᱞᱳ ᱦᱚᱥᱯᱤᱴᱟᱞ ᱠᱷᱚᱱ ᱠᱚ ᱞᱟᱹᱭᱮᱜᱼᱟ, ᱱᱩᱠᱩ ᱫᱚ ᱱᱟᱨᱥ ᱴᱤᱢ ᱵᱮᱝᱜᱟᱞᱳᱨ ᱠᱷᱚᱱ᱾ ᱟᱪᱪᱷᱟ, ᱥᱚᱦᱨᱟᱭ ᱨᱮᱜᱮ ᱰᱟᱹᱝᱨᱤ ᱠᱚᱵᱚᱱ ᱠᱷᱩᱱᱴᱟᱹᱣ ᱠᱚᱣᱟ, ᱮᱴᱟᱜ ᱫᱤᱱ ᱨᱮᱫᱚ ᱪᱮᱫᱟᱜ ᱵᱟᱝ? ᱚᱱᱟ ᱠᱟᱛᱷᱟ ᱦᱟᱸᱜ ᱠᱤᱱ ᱠᱩᱠᱞᱤ ᱠᱟᱱᱟ᱾ ᱱᱚᱰᱮ ᱞᱟᱹᱭ ᱞᱮᱠᱷᱟᱱ ᱢᱟ ᱟᱹᱰᱤ ᱥᱟᱺᱜᱤᱧᱚᱜᱼᱟ, ᱥᱮ ᱵᱟᱝᱟ? ᱦᱮᱸ᱾ ᱥᱚᱦᱨᱟᱭ ᱦᱤᱞᱳᱜ, ᱠᱷᱩᱱᱴᱟᱹᱣ ᱦᱤᱞᱳᱜ ᱞᱮ ᱞᱟᱹᱭᱟ ᱱᱚᱣᱟ ᱠᱟᱛᱷᱟ ᱫᱚ, ᱥᱮ ᱵᱟᱝᱟ? ᱟᱨ ᱱᱚᱣᱟ ᱠᱚ ᱤᱫᱤ ᱠᱟᱛᱮᱫ ᱦᱟᱸᱜ ᱵᱷᱤᱰᱤᱭᱳ ᱠᱚᱞᱮ ᱵᱮᱱᱟᱣ ᱜᱮᱭᱟ, ᱧᱟᱢᱟᱯᱮ, ᱥᱚᱦᱨᱟᱭ ᱜᱚᱞᱮᱢᱟᱞ ᱨᱮᱯᱮ ᱧᱟᱢᱟ᱾ ᱥᱚᱦᱨᱟᱭ ᱦᱤᱞᱳᱜ ᱫᱚ ᱰᱟᱹᱝᱨᱤ ᱠᱚᱣᱟᱜ ᱯᱟᱨᱟᱵᱽ ᱠᱟᱱᱟ ᱥᱮ? ᱱᱤᱦᱟᱹᱛᱤ, ᱦᱳᱭ, ᱰᱟᱹᱝᱨᱤ ᱠᱚᱣᱟᱜ ᱯᱟᱨᱟᱵᱽ ᱠᱟᱱᱟ᱾ ᱦᱳᱭ᱾ ᱴᱩᱰᱩ ᱨᱩᱥᱤᱠᱟ ᱮᱯᱤ ᱴᱤᱢ᱾ ᱟᱪᱪᱷᱟ, ᱡᱚᱦᱟᱨ ᱜᱮ ᱵᱟᱦᱟᱫᱩᱨ ᱫᱟ᱾ ᱟᱞᱮ ᱱᱚᱰᱮ ᱠᱤᱱ ᱞᱟᱹᱭ ᱠᱮᱜᱼᱟ, ᱟᱞᱮ ᱟᱹᱛᱩ ᱯᱟᱛᱥᱟᱱᱤᱯᱩᱨ, ᱠᱷᱟᱞᱟᱰᱤ, ᱩᱫᱽᱲᱟ, ᱢᱚᱭᱩᱨᱵᱷᱚᱸᱡᱽ᱾ ᱦᱮᱸ, ᱵᱟᱦᱟᱫᱩᱨ ᱫᱟ, ᱤᱭᱩᱴᱩᱵᱽ ᱪᱮᱱᱮᱞ ᱚᱠᱟ ᱞᱮᱠᱟ ᱠᱨᱤᱭᱮᱴ ᱦᱩᱭᱩᱜᱼᱟ? ᱞᱟᱹᱭ ᱵᱤᱱ, ᱤᱭᱩᱴᱩᱵᱽ ᱪᱮᱱᱮᱞ ᱚᱠᱟ ᱞᱮᱠᱟ ᱠᱷᱩᱞᱟᱹᱣ ᱦᱩᱭᱩᱜᱼᱟ? ᱟᱪᱪᱷᱟ, ᱥᱚᱨᱴᱠᱟᱴ ᱛᱮ ᱞᱟᱹᱭ ᱦᱩᱭᱩᱜ ᱠᱟᱱᱟ, ᱡᱤᱢᱮᱞ ᱟᱭᱰᱤ ᱢᱤᱫᱴᱟᱝ ᱵᱮᱱᱟᱣ ᱦᱩᱭᱩᱜᱼᱟ, ᱡᱤᱢᱮᱞ ᱟᱭᱰᱤ ᱛᱮᱜᱮ ᱤᱭᱩᱴᱩᱵᱽ ᱪᱮᱱᱮᱞ ᱫᱚ ᱠᱷᱩᱞᱟᱹᱣ ᱦᱩᱭᱩᱜᱼᱟ᱾ ᱟᱪᱪᱷᱟ, ᱱᱚᱣᱟ ᱵᱤᱱ ᱠᱚᱢᱮᱱᱴ ᱠᱟᱜᱼᱟ, ᱴᱩᱰᱩ ᱨᱩᱥᱤᱠᱟ ᱮᱯᱤ ᱴᱤᱢ, ᱱᱚᱜᱼᱚᱭ ᱛᱚ ᱤᱭᱩᱴᱩᱵᱽ ᱨᱮᱱᱟᱜ ᱪᱮᱱᱮᱞ ᱨᱮᱱᱟᱜ ᱢᱟᱵᱤᱱ ᱧᱩᱛᱩᱢ ᱠᱟᱜᱼᱟ᱾ ᱦᱮᱸ ᱛᱚ᱾ ᱱᱚᱣᱟ ᱛᱚ ᱤᱭᱩᱴᱩᱵᱽ ᱪᱮᱱᱮᱞ ᱨᱮᱱᱟᱜ ᱧᱩᱛᱩᱢ ᱠᱟᱱᱟ, ᱴᱩᱰᱩ ᱨᱩᱥᱤᱠᱟ ᱮᱯᱤ ᱴᱤᱢ᱾ ᱟᱨᱦᱚᱸ ᱵᱤᱱ ᱠᱩᱠᱞᱤ ᱠᱟᱱᱟ, ᱤᱭᱩᱴᱩᱵᱽ ᱪᱮᱱᱮᱞ ᱪᱤᱠᱟᱹᱛᱮ ᱠᱷᱩᱞᱟᱹᱣ ᱦᱩᱭᱩᱜᱼᱟ? ᱟᱨ ᱠᱤᱱ ᱠᱷᱩᱞᱟᱹᱭᱟ, ᱮᱴᱟᱜ ᱠᱤᱪᱷᱩ᱾ ᱟᱨᱦᱚᱸ ᱯᱟᱞᱮ ᱠᱤᱱ ᱠᱷᱩᱞᱟᱹᱭᱟ, ᱢᱮᱞ ᱟᱭᱰᱤ ᱛᱮᱜᱮ ᱠᱚ ᱠᱷᱩᱞᱟᱹᱭᱟ, ᱪᱮᱫ ᱦᱚᱸ ᱮᱴᱟᱜ ᱥᱮᱱ ᱛᱮᱫᱚ ᱵᱟᱝᱟ᱾ ᱟᱪᱪᱷᱟ, ᱞᱟᱢᱨᱟᱭ ᱢᱩᱨᱢᱩ, ᱦᱮᱸ, ᱵᱟᱦᱟᱫᱩᱨ ᱫᱟ, ᱟᱢᱟᱜ ᱱᱟᱹᱭᱦᱟᱹᱨ ᱫᱚ ᱚᱠᱟᱨᱮ? ᱟᱨ ᱥᱟᱸᱜᱟᱛ ᱠᱩᱲᱤ ᱠᱚᱫᱚ ᱢᱮᱱᱟᱜ ᱠᱚᱣᱟ ᱥᱮ ᱵᱟᱝ? ᱤᱧ ᱜᱮ ᱵᱮᱛᱱᱚᱰᱤ, ᱢᱚᱭᱩᱨᱵᱷᱚᱸᱡᱽ ᱠᱷᱚᱱ᱾ ᱱᱩᱭ ᱫᱚ ᱥᱟᱸᱜᱟᱛ ᱯᱟᱹᱪᱷᱞᱟᱹ ᱨᱮ ᱯᱟᱜᱚᱞ ᱟᱠᱟᱱᱟᱭ, ᱵᱩᱡᱷᱟᱹᱣ᱾ ᱥᱟᱸᱜᱟᱛ, ᱱᱟᱹᱭᱦᱟᱹᱨ ᱫᱚ ᱥᱚᱵᱟᱱᱰᱤ, ᱥᱟᱸᱜᱟᱛ ᱠᱩᱲᱤ ᱢᱮᱱᱟᱜ ᱠᱚᱜᱮᱭᱟ, ᱢᱮᱱᱟᱜ ᱠᱚᱜᱮᱭᱟ᱾ ᱟᱪᱪᱷᱟ, ᱴᱷᱤᱠ ᱜᱮᱭᱟ᱾ ᱢᱟᱨᱰᱤ ᱵᱟᱹᱵᱩ, ᱢᱟᱛᱟᱞ ᱠᱚᱲᱟ ᱚᱯᱷᱤᱥᱤᱭᱟᱞ, ᱦᱮᱸ, ᱟᱹᱰᱤ ᱵᱷᱟᱹᱜᱤ ᱟᱭᱰᱤᱭᱟ ᱵᱤᱱ ᱮᱢ ᱠᱮᱜᱼᱟ ᱫᱟᱫᱟ᱾ ᱟᱹᱵᱤᱱᱟᱜ ᱠᱟᱛᱷᱟ ᱟᱸᱡᱚᱢ ᱠᱟᱛᱮ ᱟᱹᱰᱤ ᱟᱹᱰᱤ ᱵᱩᱡᱷᱟᱹᱣᱮᱱᱟ, ᱟᱹᱰᱤ ᱱᱟᱯᱟᱭ ᱵᱩᱡᱷᱟᱹᱣᱮᱱᱟ᱾ ᱟᱹᱵᱤᱱᱟᱜ ᱠᱟᱛᱷᱟ ᱡᱩᱫᱤ ᱪᱩᱴᱠᱤ ᱟᱭᱳ ᱠᱚᱠᱚ ᱵᱩᱡᱷᱟᱹᱣᱟ, ᱦᱟᱠᱚ ᱟᱹᱰᱤ ᱠᱩᱥᱤ ᱵᱩᱡᱷᱟᱹᱜᱼᱟ ᱦᱩᱱᱟᱹᱝ᱾ ᱛᱚ ᱦᱟᱱᱟ ᱫᱷᱟᱣ ᱡᱟᱦᱟᱸ ᱪᱩᱴᱠᱤ ᱟᱭᱳ ᱠᱚ ᱤᱫᱤ ᱠᱟᱛᱮ ᱵᱚᱱ ᱞᱟᱹᱭ ᱞᱮᱜᱼᱟ, ᱚᱱᱟ ᱤᱫᱤ ᱠᱟᱛᱮ ᱱᱩᱠᱤᱱ ᱠᱤᱱ ᱠᱚᱢᱮᱱᱴ ᱠᱮᱜᱼᱟ, ᱟᱹᱰᱤ ᱵᱮᱥ ᱠᱤᱱ ᱵᱩᱡᱷᱟᱹᱣ ᱠᱮᱜᱼᱟ᱾ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱡᱟᱦᱳ ᱵᱤᱱ ᱵᱩᱡᱷᱟᱹᱣ ᱛᱤᱭᱳᱜ ᱠᱟᱜᱼᱟ, ᱱᱚᱝᱠᱟ ᱜᱮ ᱡᱩᱫᱤ ᱠᱚ ᱵᱩᱡᱷᱟᱹᱣ ᱠᱚᱜᱼᱟ ᱮᱴᱟᱜ ᱠᱚ ᱦᱚᱸ, ᱟᱹᱰᱤ ᱱᱟᱯᱟᱭ ᱠᱚᱜᱼᱟ᱾ ᱥᱩᱵᱷᱟᱥ ᱥᱚᱨᱮᱱ, ᱴᱟᱭᱴᱮᱞ ᱥᱮᱫᱟᱭ ᱫᱩᱞᱟᱹᱲᱤᱭᱟᱹ ᱛᱤᱧ, ᱤᱧ ᱫᱚ ᱦᱤᱞᱤ ᱫᱟᱹᱭ, ᱤᱧ ᱜᱮ ᱛᱟᱨᱟᱥ ᱢᱩᱨᱢᱩ, ᱟᱹᱛᱩ ᱯᱟᱨᱤᱭᱟᱜᱚᱲᱟ, ᱵᱟᱨᱤᱯᱟᱫᱟ, ᱢᱚᱭᱩᱨᱵᱷᱚᱸᱡᱽ᱾ ᱱᱚᱣᱟ ᱪᱮᱛᱟᱱ ᱛᱮ ᱵᱷᱤᱰᱤᱭᱳ ᱞᱮ ᱵᱮᱱᱟᱣ ᱠᱟᱜᱼᱟ᱾ ᱴᱩᱰᱩ ᱨᱩᱥᱤᱠᱟ ᱮᱥᱴᱤ ᱚᱯᱷᱤᱥᱤᱭᱟᱞ, ᱵᱟᱦᱟᱫᱩᱨ ᱫᱟ, ᱨᱟᱱᱩ ᱵᱤᱴᱤ ᱠᱟᱛᱮ ᱛᱤᱱᱟᱹᱜ ᱨᱟᱹᱥᱠᱟᱹ ᱵᱤᱱ ᱵᱩᱡᱷᱟᱹᱣ ᱠᱮᱜᱼᱟ, ᱞᱟᱹᱭ ᱵᱤᱱ᱾ ᱟᱹᱞᱤᱧ ᱜᱮ ᱥᱭᱟᱢ ᱥᱩᱱᱫᱚᱨ ᱴᱩᱰᱩ, ᱩᱲᱤᱥᱥᱟ ᱢᱚᱭᱩᱨᱵᱷᱚᱸᱡᱽ ᱵᱟᱨᱤᱯᱚᱫᱟ ᱠᱷᱚᱱ ᱞᱤᱧ ᱞᱟᱹᱭᱮᱜᱼᱟ᱾ ᱦᱮᱸ, ᱮᱴ ᱵᱟᱜᱷᱩᱣᱟᱥᱳᱲ ᱠᱷᱚᱱ ᱟᱨᱦᱚᱸ ᱱᱟᱣᱟ ᱱᱟᱣᱟ ᱠᱚᱢᱮᱰᱤ ᱟᱹᱜᱩᱭ ᱵᱤᱱ᱾ ᱟᱹᱰᱤ ᱨᱟᱹᱥᱠᱟᱹ, ᱵᱤᱴᱤ ᱦᱮᱡ ᱠᱟᱛᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱯᱮ ᱯᱮ ᱵᱟᱲᱟᱭ ᱦᱩᱭ ᱠᱮᱜᱼᱟ᱾ ᱦᱳᱭ᱾ ᱱᱤᱭᱟᱹ ᱢᱮᱥᱟ ᱵᱤᱴᱤ ᱢᱟ ᱦᱟᱸᱜ ᱚᱱᱞᱟᱭᱤᱱ ᱨᱮ, ᱥᱳᱥᱟᱞ ᱢᱤᱰᱤᱭᱟ ᱨᱮ ᱥᱮᱴᱮᱨ ᱦᱩᱭᱮᱱ ᱜᱮᱭᱟ᱾ ᱥᱮᱴᱮᱨ ᱦᱩᱭᱱᱟ᱾ ᱩᱱᱤᱭᱟᱜ ᱥᱳᱥᱟᱞ ᱢᱤᱰᱤᱭᱟ ᱨᱮ ᱵᱟᱹᱭ ᱵᱟᱹᱭ ᱛᱮ ᱯᱮᱲᱟ ᱦᱩᱭᱩᱜᱼᱟ ᱥᱮ ᱵᱟᱝᱟ? ᱦᱳᱭ᱾ ᱟᱜᱟᱢ ᱫᱤᱱ ᱨᱮ ᱩᱱᱤ ᱦᱚᱸ ᱡᱮᱦᱮᱛᱩ ᱥᱳᱥᱟᱞ ᱢᱤᱰᱤᱭᱟ ᱨᱮ ᱟᱭᱳ ᱵᱟᱵᱟ ᱦᱮᱱᱟᱜ ᱠᱚᱣᱟ, ᱛᱚ ᱟᱹᱠᱤᱱ ᱦᱚᱸ ᱥᱳᱥᱟᱞ ᱢᱤᱰᱤᱭᱟ ᱨᱮ ᱡᱚᱲᱤᱛ ᱠᱤᱱ ᱛᱟᱦᱮᱱ ᱜᱮᱭᱟ᱾ ᱛᱚ ᱴᱷᱤᱠ ᱜᱮᱭᱟ᱾ ᱟᱨ ᱱᱟᱨᱟᱭᱚᱱ ᱴᱩᱰᱩ ᱢᱮᱢ, ᱟᱹᱰᱤ ᱟᱹᱰᱤ ᱥᱟᱨᱦᱟᱣ᱾ ᱴᱤᱠᱱᱟ ᱢᱟᱱᱰᱤ, ᱵᱟᱦᱟᱫᱩᱨ ᱫᱟ, 5 ᱵᱚᱪᱷᱚᱨ, 5 ᱵᱚᱪᱷᱚᱨ ᱯᱚᱨᱮ ᱫᱩᱞᱟᱹᱲ ᱜᱟᱛᱮ ᱥᱟᱞᱟᱜ ᱧᱟᱯᱟᱢ ᱦᱩᱭ ᱟᱠᱟᱱᱟ, ᱚᱱᱟ ᱵᱷᱤᱰᱤᱭᱳ ᱵᱮᱱᱟᱣ ᱵᱤᱱ ᱯᱞᱤᱡᱽ, ᱯᱞᱤᱡᱽ, ᱯᱞᱤᱡᱽ᱾ ᱢᱚᱭᱩᱨᱵᱷᱚᱸᱡᱽ ᱵᱟᱝᱨᱤᱯᱚᱥᱤ, ᱵᱷᱩᱣᱟᱹᱥᱩᱬᱤ ᱠᱚᱲᱟ ᱢᱚᱫᱚᱱ ᱢᱟᱨᱰᱤ ᱠᱤᱱ ᱞᱟᱹᱭᱮᱫᱼᱟ ᱱᱚᱣᱟ ᱫᱚ᱾ 5 ᱥᱮᱨᱢᱟ ᱠᱟᱱᱟ ᱫᱩᱞᱟᱹᱲ ᱜᱟᱛᱮ ᱥᱟᱞᱟᱜ ᱠᱤᱱ ᱧᱮᱯᱮᱞ ᱟᱠᱟᱱᱟ᱾ ᱟᱹᱰᱤ ᱱᱟᱯᱟᱭ, ᱫᱩᱞᱟᱹᱲ ᱜᱟᱛᱮ ᱥᱟᱞᱟᱜ ᱵᱤᱱ ᱧᱮᱯᱮᱞᱟ, ᱵᱮᱥ ᱟᱠᱟᱱᱟ᱾ ᱠᱟᱹᱴᱤᱡ ᱛᱚᱞᱟᱥ ᱫᱚᱦᱚᱭ ᱵᱤᱱ, ᱯᱟᱞᱮ ᱜᱤᱫᱽᱨᱟᱹ ᱠᱚᱠᱚ ᱢᱮᱱᱟᱜ ᱠᱚᱣᱟ, ᱯᱟᱞᱮ ᱜᱤᱫᱽᱨᱟᱹ ᱠᱚ ᱠᱤᱱ ᱩᱠᱩ ᱠᱟᱜ ᱠᱚᱣᱟ᱾ ᱦᱳᱭ᱾ ᱚᱱᱟ ᱦᱚᱸ ᱵᱟᱰᱟᱭ ᱨᱮ 5 ᱥᱮᱨᱢᱟ ᱯᱚᱨᱮ ᱵᱤᱱ ᱧᱟᱯᱟᱢ ᱟᱠᱟᱱᱟ ᱥᱮ? ᱯᱟᱞᱮ ᱩᱱᱠᱤᱱ ᱚᱠᱟ ᱠᱚᱨᱮ ᱠᱤᱱ ᱡᱟᱶᱟᱭ ᱞᱮᱱᱟ, ᱛᱟᱨᱯᱚᱨᱮ ᱜᱤᱫᱽᱨᱟᱹ ᱠᱚᱠᱤᱱ ᱫᱚᱦᱚ ᱠᱟᱜ ᱠᱤᱱᱟ᱾ ᱛᱟᱭᱚᱢ ᱵᱤᱫᱟᱹᱞ ᱟᱹᱵᱤᱱ ᱢᱟ, ᱛᱟᱭᱚᱢ ᱵᱤᱫᱟᱹᱞ ᱠᱷᱚᱵᱚᱨ ᱠᱚᱵᱤᱱ ᱟᱸᱡᱚᱢᱟ, ᱵᱟᱨᱭᱟᱜ ᱛᱟᱭᱟ ᱠᱤᱱ ᱜᱤᱫᱽᱨᱟᱹ᱾ ᱢᱚᱱᱮ ᱨᱟᱹᱯᱩᱫᱚᱜ᱾ ᱢᱚᱬᱮ ᱴᱷᱮᱱ ᱠᱤᱱ ᱡᱟᱶᱟᱭ ᱞᱮᱱᱟ ᱠᱤ, ᱱᱚᱜᱼᱚᱭ ᱱᱚᱝᱠᱟ᱾ ᱢᱟᱱᱮ, ᱟᱨ ᱡᱷᱚᱛᱚᱱᱟᱜ ᱵᱟᱲᱟᱭ ᱠᱟᱛᱮ ᱡᱩᱫᱤ ᱵᱤᱱ ᱵᱟᱯᱞᱟᱜ ᱠᱟᱱᱟ, ᱛᱚᱵᱮ ᱫᱚ ᱵᱮᱥ ᱜᱮᱭᱟ᱾ ᱵᱮᱥ ᱜᱮᱭᱟ᱾ ᱛᱚᱵᱮ ᱫᱚ ᱟᱹᱰᱤ ᱵᱮᱥ᱾ ᱡᱷᱚᱛᱚᱱᱟᱜ ᱵᱟᱲᱟᱭ ᱠᱟᱛᱮ ᱵᱟᱯᱞᱟ ᱫᱚ ᱵᱮᱥ ᱜᱮᱭᱟ᱾ ᱪᱮᱫ ᱦᱚᱸ ᱮᱴᱠᱮᱴᱚᱬᱮ ᱥᱚᱝᱥᱟᱨ ᱵᱷᱤᱛᱤᱨ ᱨᱮ ᱵᱟᱝ ᱦᱩᱭᱩᱜᱼᱟ᱾ ᱡᱩᱫᱤ ᱵᱟᱝ ᱵᱟᱲᱟᱭ ᱠᱟᱛᱮ ᱵᱤᱱ ᱵᱟᱯᱞᱟᱜ ᱠᱟᱱᱟ, ᱛᱟᱭᱚᱢ ᱵᱤᱫᱟᱹᱞ ᱵᱤᱱ ᱵᱟᱯᱞᱟᱜ ᱠᱟᱱᱟ, ᱩᱱᱠᱩ ᱫᱚᱠᱚ ᱛᱟᱯᱟᱢᱟ᱾ ᱛᱟᱯᱟᱢᱟ᱾ ᱩᱱᱠᱩ ᱫᱚᱠᱚ ᱛᱟᱯᱟᱢᱟ᱾ ᱚᱱᱟ ᱠᱷᱟᱹᱛᱤᱨ ᱡᱮᱦᱮᱛᱩ 5 ᱥᱮᱨᱢᱟ ᱟᱹᱰᱤ ᱜᱟᱱ ᱜᱮᱯ, ᱱᱮᱛᱟᱨ ᱢᱟ ᱫᱩᱞᱟᱹᱲ ᱜᱟᱛᱮ ᱡᱩᱫᱤ ᱢᱤᱫ ᱪᱟᱸᱫᱚ ᱵᱟᱭ ᱛᱟᱦᱮᱱᱟ, ᱤᱱᱟᱹ ᱛᱮᱜᱮ ᱚᱠᱚᱭ ᱠᱚ ᱴᱷᱮᱡ ᱛᱟᱨᱟ ᱥᱮᱴᱤᱝ ᱩᱛᱟᱹᱨᱚᱜ ᱠᱟᱱᱟ᱾ ᱥᱮᱴᱤᱝ ᱩᱛᱟᱹᱨᱚᱜ ᱠᱟᱱᱟ, ᱱᱚᱣᱟ ᱫᱚ ᱜᱮᱨᱮᱱᱴᱤ᱾ ᱜᱮᱨᱮᱱᱴᱤ᱾ ᱚᱱᱟ ᱠᱷᱟᱹᱛᱤᱨ ᱱᱚᱣᱟ ᱢᱟ 5 ᱥᱮᱨᱢᱟ ᱵᱚᱪᱷᱚᱨ ᱨᱮᱱᱟᱜ ᱠᱟᱛᱷᱟ ᱠᱟᱱᱟ᱾ ᱟᱨ ᱱᱚᱝᱠᱟ ᱦᱚᱸ ᱦᱩᱭ ᱫᱟᱲᱮᱭᱟᱜᱼᱟ, ᱦᱳᱭᱛᱳ 5 ᱥᱮᱨᱢᱟ, 5 ᱵᱚᱪᱷᱚᱨ ᱯᱚᱨᱮ ᱠᱤᱱ ᱧᱟᱯᱟᱢ ᱠᱟᱱᱟ, ᱯᱟᱞᱮ ᱯᱷᱳᱱ ᱛᱮᱫᱚ ᱠᱤᱱ ᱨᱚᱯᱚᱲ ᱠᱟᱱ ᱛᱟᱦᱮᱸᱫ ᱠᱤᱪᱷᱩ᱾ ᱚᱱᱟ ᱠᱷᱟᱱ ᱢᱟ ᱟᱹᱰᱤ ᱱᱟᱯᱟᱭ᱾ ᱚᱱᱟ ᱫᱚ ᱟᱹᱰᱤ ᱱᱟᱯᱟᱭ᱾ ᱟᱨ ᱡᱩᱫᱤ 5 ᱥᱮᱨᱢᱟ ᱵᱟᱹᱵᱤᱱ ᱨᱚᱯᱚᱲ ᱠᱟᱱᱟ, 5 ᱥᱮᱨᱢᱟ ᱯᱚᱨᱮ ᱵᱤᱱ ᱨᱚᱯᱚᱲ ᱠᱟᱱᱟ, ᱚᱱᱟ ᱫᱚ ᱰᱮᱧᱡᱚᱨ ᱜᱮᱭᱟ᱾ ᱟᱹᱰᱤ ᱰᱮᱧᱡᱚᱨ᱾ ᱥᱟᱵᱫᱷᱟᱱ ᱧᱚᱜ ᱛᱮ, ᱥᱮ ᱵᱟᱝᱟ? ᱦᱳᱭ᱾ ᱟᱪᱪᱷᱟ, ᱟᱹᱰᱤ ᱟᱹᱰᱤ ᱥᱟᱨᱦᱟᱣ᱾ ᱢᱟᱫᱷᱚ ᱦᱟᱸᱥᱫᱟ, ᱵᱮᱥ ᱫᱟᱫᱟ, ᱢᱤᱛᱟ ᱦᱤᱞᱤ ᱫᱚ ᱟᱹᱰᱤ ᱞᱚᱠᱟ, ᱪᱮᱫᱟᱜ ᱠᱷᱟᱹᱛᱤᱨ ᱞᱟᱹᱭ ᱢᱮ? ᱟᱹᱰᱤ ᱵᱷᱚᱠᱮᱞ ᱞᱮ ᱧᱮᱞᱚᱜ ᱠᱟᱱᱟ, ᱪᱮᱫ ᱠᱷᱟᱹᱛᱤᱨ ᱞᱟᱹᱭ ᱢᱮ? ᱟᱪᱪᱷᱟ᱾ ᱚᱱᱟ ᱫᱚ ᱪᱮᱫ? ᱟᱪᱪᱷᱟ, ᱚᱱᱟ ᱫᱚ ᱯᱟᱞᱮ ᱢᱩᱴᱤ, ᱢᱩᱴᱤ ᱯᱟᱞᱮ, ᱦᱚᱸ, ᱵᱷᱚᱠᱮᱞᱚᱜ ᱠᱟᱱᱟ᱾ ᱦᱳᱭ, ᱪᱮᱫ ᱪᱚᱝ᱾ ᱢᱩᱴᱤ ᱧᱮᱞᱚᱜ ᱠᱟᱱ ᱫᱚ, ᱚᱱᱟ ᱫᱚ ᱪᱮᱫ ᱠᱷᱟᱹᱛᱤᱨ? ᱪᱮᱫ ᱠᱷᱟᱹᱛᱤᱨ ᱫᱚ ᱡᱚᱢ ᱠᱟᱹᱴᱤᱡ ᱮ ᱵᱟᱹᱲᱛᱤ ᱧᱚᱜ ᱠᱟᱱᱟ, ᱵᱟᱹᱲᱛᱤ ᱧᱚᱜ ᱥᱮ ᱵᱟᱝᱟ? ᱦᱳᱭ᱾ ᱠᱟᱹᱴᱤᱡ ᱡᱚᱢ ᱵᱟᱹᱲᱛᱤ ᱧᱚᱜ ᱠᱟᱱᱟ, ᱡᱚᱢ ᱠᱟᱹᱴᱤᱡ ᱠᱚᱢ ᱞᱮᱠᱷᱟᱱ ᱜᱮ ᱜᱟᱱᱚᱜᱼᱟ, ᱴᱷᱤᱠ ᱜᱮᱭᱟ, ᱵᱩᱡᱷᱟᱹᱣ᱾ ᱦᱳᱭ, ᱚᱱᱟ ᱫᱚ᱾ ᱚᱡᱚᱭ ᱠᱩᱢᱟᱨ ᱢᱟᱨᱰᱤ ᱮᱱᱰ ᱢᱟᱨᱰᱤ ᱚᱯᱷᱤᱥᱤᱭᱟᱞ ᱴᱟᱭᱴᱮᱞ, ᱡᱷᱟᱞᱟᱠ ᱢᱮᱛᱟᱢ ᱨᱟᱹᱯᱤᱫ ᱟᱹᱫᱤᱧ᱾ ᱡᱷᱟᱞᱟᱠ ᱢᱮᱱᱛᱮ ᱨᱟᱹᱯᱤᱫ ᱟᱹᱫᱤᱧ᱾ ᱨᱤᱯᱤᱫ ᱟᱹᱫᱤᱧ ᱦᱟᱸᱜ᱾ ᱡᱷᱟᱞᱟᱠ ᱢᱮᱱᱛᱮᱢ ᱨᱤᱯᱤᱫ ᱟᱹᱫᱤᱧ ᱱᱚᱜᱼᱚᱭ᱾ ᱟᱹᱵᱤᱱ ᱫᱚ ᱟᱞᱚᱵᱤᱱ ᱨᱤᱯᱤᱫᱟ, ᱨᱤᱡᱷᱟᱹᱜ ᱟᱠᱚ᱾ ᱤᱧᱤᱧ ᱨᱤᱯᱤᱫᱮᱜᱼᱟ, ᱵᱩᱡᱷᱟᱹᱣ᱾ ᱟᱢ ᱛᱮᱦᱚᱸ ᱠᱚ ᱨᱤᱡᱷᱟᱹᱜ᱾ ᱤᱧ ᱛᱮ ᱦᱚᱸ ᱠᱩᱲᱤ ᱠᱚ ᱨᱤᱡᱷᱟᱹᱜ ᱟᱠᱚ, ᱦᱳᱭ᱾ ᱟᱯᱮ ᱦᱤᱲᱤᱧ ᱠᱟᱜ ᱯᱮ, ᱚᱱᱟᱧ ᱮᱥᱮᱫ ᱨᱩᱣᱟᱹᱲ ᱠᱮᱜᱼᱟ, ᱦᱳᱭ᱾ ᱟᱪᱪᱷᱟ, ᱴᱷᱤᱠ ᱜᱮᱭᱟ᱾ ᱛᱚᱜᱽᱨᱟᱢ ᱥᱚᱢᱟᱡᱽ, ᱵᱮᱥ ᱜᱚᱢᱠᱮ, ᱟᱹᱞᱤᱧᱟᱜ ᱠᱚᱢᱮᱱᱴ ᱯᱟᱲᱦᱟᱣ ᱠᱟᱛᱮ ᱟᱹᱰᱤ ᱟᱹᱰᱤ ᱥᱟᱨᱦᱟᱣ᱾ ᱟᱨ ᱪᱷᱟᱹᱴᱭᱟᱹᱨ ᱱᱮᱣᱛᱟ ᱞᱤᱧ ᱵᱤᱱ ᱥᱮ, ᱢᱟ ᱛᱚᱵᱮ ᱡᱚᱦᱟᱨ ᱜᱮ᱾ ᱥᱚᱢᱚᱛ ᱵᱟᱜᱟᱰᱤ, ᱟᱪᱪᱷᱟ, ᱟᱪᱪᱷᱟ᱾ ᱚᱱᱮ ᱚᱱᱠᱟ ᱠᱟᱛᱷᱟ ᱞᱤᱧ ᱞᱟᱹᱭ ᱥᱚᱫᱚᱨ ᱠᱮᱜᱼᱟ ᱱᱚᱣᱟ ᱤᱫᱤ ᱠᱟᱛᱮ ᱢᱟ, ᱦᱳᱭ᱾ ᱟᱪᱪᱷᱟ, ᱵᱤᱢᱚᱞ ᱢᱩᱨᱢᱩ, ᱵᱟᱦᱟᱫᱩᱨ ᱫᱟ, ᱡᱚᱦᱟᱨ ᱜᱮ᱾ ᱤᱧ ᱜᱮ ᱟᱹᱵᱤᱱᱤᱡ ᱦᱩᱰᱤᱧ ᱵᱚᱭᱦᱟ, ᱟᱪᱪᱷᱟ, ᱵᱷᱚᱸᱡᱽ ᱵᱤᱨ ᱵᱟᱛᱨᱟ ᱵᱟᱭᱟᱨ, ᱵᱤᱢᱚᱞ ᱠᱩᱢᱟᱨ ᱦᱮᱢᱵᱨᱚᱢ᱾ ᱱᱚᱣᱟ ᱵᱟᱨᱮᱛᱮ ᱢᱤᱫᱴᱮᱱ ᱥᱚᱨᱴ ᱯᱷᱤᱞᱢ ᱟᱹᱜᱩᱭ ᱵᱤᱱ ᱥᱮ᱾ ᱥᱩᱠᱨᱤ ᱡᱤᱞ ᱫᱚ ᱜᱚᱨᱚᱢᱟ, ᱵᱷᱤᱲᱤ ᱡᱤᱞ ᱫᱚ ᱱᱚᱨᱚᱢᱟ᱾ ᱥᱩᱠᱨᱤ ᱡᱤᱞ ᱫᱚ ᱜᱚᱨᱚᱢᱟ, ᱵᱷᱤᱲᱤ ᱡᱤᱞ ᱫᱚ ᱱᱚᱨᱚᱢᱟ᱾ ᱟᱞᱮ ᱞᱮᱠᱟᱱ ᱠᱚᱲᱟ ᱥᱟᱢᱱᱟ ᱨᱮ ᱠᱩᱲᱤᱢ ᱴᱤᱞᱟ, ᱟᱞᱮ ᱫᱚᱞᱮ ᱢᱮᱱ ᱟᱹᱰᱤ ᱜᱮᱢ ᱵᱮᱥᱚᱨᱚᱢᱟ᱾ ᱟᱪᱪᱷᱟ, ᱟᱪᱪᱷᱟ, ᱟᱪᱪᱷᱟ᱾ ᱤᱧ ᱜᱮ ᱵᱤ ᱟᱹᱛᱩ ᱯᱤᱫᱟᱹᱨᱜᱟᱲᱤᱭᱟᱹ, ᱯᱳᱥᱴ ᱵᱟᱝᱨᱤᱯᱚᱥᱤ, ᱰᱤᱥᱴ ᱢᱚᱭᱩᱨᱵᱷᱚᱸᱡᱽ, ᱦᱮᱸ᱾ ᱡᱩᱫᱤ ᱦᱚᱸ ᱦᱚᱲ ᱵᱟᱝ ᱯᱮ ᱠᱩᱲᱟᱹᱣ ᱞᱮᱱᱟ, ᱟᱹᱞᱤᱧ ᱜᱮ ᱠᱷᱚᱱ ᱞᱤᱧ ᱮᱢᱚᱜᱼᱟ᱾ ᱫᱟᱫᱟ ᱡᱚᱦᱟᱨ, ᱟᱹᱰᱤ ᱟᱹᱰᱤ ᱥᱟᱨᱦᱟᱣ᱾ ᱛᱚ ᱴᱟᱭᱴᱮᱞ ᱠᱚᱠᱤᱱ ᱮᱢ ᱠᱟᱜᱼᱟ, ᱟᱹᱰᱤ ᱟᱹᱰᱤ ᱵᱮᱥ, ᱟᱹᱰᱤ ᱥᱟᱨᱦᱟᱣ ᱟᱞᱮ ᱯᱟᱦᱴᱟ ᱠᱷᱚᱱ᱾ ᱦᱳᱭ᱾ ᱛᱚ ᱜᱚᱨᱟ ᱢᱟᱹᱡᱷᱤ ᱡᱚᱦᱟᱨ ᱜᱮ ᱠᱤᱱ ᱞᱟᱹᱭ ᱠᱟᱜᱼᱟ, ᱠᱮᱣᱚᱱᱡᱷᱚᱨ ᱠᱷᱚᱱ ᱠᱤᱱ ᱞᱟᱹᱭᱮᱜᱼᱟ᱾ ᱥᱤᱵᱯᱨᱚᱥᱟᱫᱽ ᱴᱩᱰᱩ ᱢᱩᱪᱟᱹᱫ ᱨᱮ ᱱᱟᱭᱤᱥ ᱠᱤᱱ ᱞᱟᱹᱭ ᱠᱮᱜᱼᱟ᱾ ᱛᱚ ᱟᱹᱰᱤ ᱟᱹᱰᱤ ᱥᱟᱨᱦᱟᱣ᱾ ᱛᱮᱦᱮᱧᱟᱜ ᱱᱚᱣᱟ ᱥᱚᱱᱰᱮ ᱛᱮᱞᱟ ᱯᱮ ᱟᱸᱡᱚᱢ ᱠᱮᱫ ᱛᱟᱵᱚᱱᱟ᱾ ᱥᱚᱱᱰᱮ ᱛᱮᱞᱟ ᱡᱮᱦᱮᱛᱩ ᱱᱚᱣᱟ ᱧᱩᱛᱩᱢ ᱟᱛᱮ ᱴᱟᱭᱴᱮᱞ ᱠᱟᱛᱮ ᱟᱹᱰᱤ ᱫᱤᱱ ᱠᱷᱚᱱ ᱞᱮ ᱟᱹᱜᱩ ᱠᱟᱜᱼᱟ, ᱚᱱᱟ ᱠᱷᱟᱹᱛᱤᱨ ᱥᱚᱱᱰᱮ ᱛᱮᱞᱟ ᱧᱩᱛᱩᱢ ᱛᱮᱜᱮ ᱱᱚᱣᱟ ᱵᱷᱤᱰᱤᱭᱳ ᱫᱚ ᱟᱲᱟᱜ ᱦᱩᱭᱩᱜ ᱠᱟᱱᱟ᱾ ᱦᱳᱭ᱾ ᱢᱮᱱᱠᱷᱟᱱ ᱛᱮᱦᱮᱧ ᱫᱚ ᱢᱤᱫ ᱫᱤᱱ ᱯᱚᱞᱚᱢ ᱟᱠᱟᱱᱟ ᱮᱴᱠᱮᱴᱚᱬᱮ ᱠᱷᱟᱹᱛᱤᱨ, ᱱᱚᱜᱼᱚᱭ ᱡᱟᱦᱟᱸ ᱠᱚ ᱞᱤᱧ ᱞᱟᱹᱭ ᱠᱮᱜᱼᱟ ᱵᱤᱴᱤᱭᱟᱜ ᱠᱟᱹᱢᱤ ᱠᱚ ᱛᱟᱦᱮᱸ ᱠᱟᱱ ᱠᱷᱟᱹᱛᱤᱨ᱾ ᱛᱚ ᱢᱚᱴᱟᱢᱩᱴᱤ ᱛᱚ ᱟᱹᱰᱤ ᱴᱟᱭᱴᱮᱞ ᱠᱚ ᱠᱤᱪᱷᱩ ᱦᱮᱡ ᱟᱠᱟᱱᱟ ᱦᱟᱸᱜ᱾ ᱦᱮᱸ᱾ ᱱᱤᱛᱚᱜ ᱡᱟᱦᱟᱸ ᱠᱚᱜᱮ ᱴᱟᱭᱴᱮᱞ ᱠᱚ ᱠᱟᱹᱴᱤᱡ ᱵᱟᱝ ᱧᱮᱞ ᱟᱠᱟᱱᱟ, ᱩᱱᱠᱩ ᱠᱚᱣᱟᱜ ᱴᱟᱭᱴᱮᱞ ᱵᱟᱹᱞᱤᱧ ᱟᱹᱜᱩ ᱠᱟᱜᱼᱟ, ᱚᱱᱟ ᱵᱟᱠᱷᱨᱟ ᱤᱠᱟᱹ ᱞᱤᱧ ᱠᱷᱚᱡᱚᱜᱼᱟ᱾ ᱟᱨ ᱚᱠᱚᱭ ᱠᱚᱣᱟᱜ ᱢᱮᱫ ᱢᱟᱲᱟᱝ ᱨᱮ ᱯᱟᱲᱟᱜ ᱠᱟᱱᱟ, ᱚᱱᱟ ᱠᱚᱫᱚ ᱟᱹᱜᱩᱜ ᱠᱟᱱ ᱜᱮᱭᱟ᱾ ᱛᱮᱦᱮᱧ ᱥᱮᱛᱟᱜ ᱦᱚᱸ ᱢᱤᱫ ᱵᱷᱤᱰᱤᱭᱳ ᱟᱲᱟᱜ ᱞᱮᱱᱟ, ᱚᱱᱟ ᱦᱚᱸ ᱴᱟᱭᱴᱮᱞᱟᱜ ᱜᱮ ᱜᱚᱝᱠᱮ, ᱦᱳᱭ᱾ ᱚᱠᱚᱭ ᱜᱚᱝᱠᱮ ᱪᱚᱝᱠᱤᱱ ᱮᱢ ᱞᱮᱜᱼᱟ ᱠᱤᱱ, ᱚᱱᱟ ᱦᱚᱸ ᱧᱩᱛᱩᱢ ᱢᱮᱱᱥᱚᱱ ᱟᱠᱟᱱᱟ ᱥᱮ ᱵᱟᱝᱟ? ᱦᱮᱸ, ᱦᱮᱸ᱾ ᱛᱚ ᱟᱢ ᱢᱟ ᱩᱰᱟᱹᱱ ᱜᱟᱹᱰᱤ ᱨᱮ, ᱤᱧ ᱢᱟ ᱛᱟᱞᱟ ᱴᱟᱺᱰᱤ ᱨᱮ, ᱚᱱᱮ ᱚᱱᱟ᱾ ᱛᱚ ᱱᱚᱝᱠᱟ ᱜᱮ ᱴᱟᱭᱴᱮᱞ ᱫᱚ ᱪᱟᱹᱞᱩ ᱟᱠᱟᱱ ᱜᱮᱭᱟ, ᱵᱷᱤᱰᱤᱭᱳ ᱵᱮᱱᱟᱣ ᱪᱟᱹᱞᱩ ᱟᱠᱟᱱ ᱜᱮᱭᱟ᱾ ᱴᱷᱤᱠ ᱜᱮᱭᱟ, ᱛᱚᱵᱮ ᱥᱟᱱᱟᱢ ᱠᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱥᱮ ᱵᱟᱝᱟ? ᱦᱮᱸ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾